ᱥᱟᱹᱨᱤ ᱠᱟᱛᱷᱟ ᱠᱟᱱ ᱜᱮᱭᱟ᱾ ᱵᱚᱞᱮ ᱟᱭᱢᱟ ᱴᱷᱮᱡ ᱧᱮᱞ ᱠᱟᱱᱟ, ᱵᱚᱞᱮ ᱢᱤᱫᱴᱮᱡ ᱤᱥᱟᱹᱭ ᱠᱩᱲᱤ ᱠᱟᱱ ᱠᱷᱟᱡ ᱢᱤᱫᱴᱮᱡ ᱵᱚᱞᱮ ᱜᱮᱨ ᱤᱥᱟᱹᱭ ᱭᱟᱱᱤ ᱵᱤᱫᱤᱱ ᱠᱚᱲᱟ ᱨᱮᱫᱚ ᱩᱱᱤ ᱫᱚ ᱵᱟᱠᱚ ᱡᱟᱶᱟᱭ ᱫᱮ ᱠᱟᱱᱟ ᱭᱟ ᱵᱟᱝ ᱡᱩᱛᱩᱜ ᱟᱠᱚ ᱢᱮᱱᱮ᱾ ᱯᱟᱥᱴᱚᱨ ᱠᱚ ᱠᱟᱱᱟ ᱠᱚ, ᱟᱫᱚ ᱩᱱᱠᱩ ᱠᱮ ᱠᱷᱤᱞᱟᱯ ᱦᱩᱭ ᱫᱟᱲᱮᱭᱟᱜᱼᱟ, ᱩᱱᱠᱩ ᱵᱟᱠᱚ ᱪᱟᱞᱟᱜ ᱠᱟᱱᱟ, ᱚᱱᱟ ᱤᱭᱟᱹ ᱛᱮᱦᱚᱸ ᱩᱱᱠᱩ ᱪᱩᱯᱪᱟᱯ ᱵᱟᱝ ᱡᱟᱦᱟᱸᱴᱟᱜ ᱯᱷᱟᱭᱫᱟ ᱧᱮᱞ ᱠᱟᱛᱮ ᱜᱮ ᱟᱵᱚ ᱥᱚᱢᱟᱡᱽ ᱠᱷᱚᱱ ᱠᱩᱲᱤ ᱜᱤᱫᱽᱨᱟᱹ ᱠᱚ ᱤᱫᱤᱭᱮᱫ ᱠᱚ ᱛᱟᱵᱚᱱᱟ᱾ ᱪᱟᱦᱮ ᱢᱤᱫᱴᱮᱡ ᱠᱩᱲᱤ ᱜᱤᱫᱽᱨᱟᱹ ᱱᱚᱠᱨᱤ ᱨᱮ ᱢᱮᱱᱟᱭ, ᱚᱱᱟ ᱞᱟᱞᱚᱪ ᱛᱮ, ᱪᱟᱦᱮ ᱟᱨᱟᱠᱪᱷᱚᱱ ᱨᱮᱭᱟᱜ ᱯᱷᱟᱭᱫᱟ ᱧᱮᱞ ᱠᱟᱛᱮ ᱪᱟᱞᱟᱣ ᱠᱟᱛᱮ ᱦᱚᱸ ᱩᱱᱟᱹᱜ ᱢᱚᱡᱽ ᱠᱚ ᱵᱟᱯᱞᱟᱭᱮᱱᱟ᱾ ᱛᱚᱵᱮ ᱠᱟᱹᱦᱤ ᱱᱟ ᱠᱟᱹᱦᱤ ᱱᱤᱭᱟᱹ ᱟᱵᱚ ᱥᱟᱱᱛᱟᱞ ᱥᱚᱢᱟᱡᱽ ᱨᱮ ᱢᱤᱫᱴᱮᱡ ᱪᱮᱞᱮᱧᱡᱽ ᱩᱫᱩᱜ ᱨᱮᱭᱟᱜ ᱦᱚᱸᱠᱚ ᱠᱟᱹᱢᱤᱭᱮᱫ ᱠᱟᱱᱟ᱾ ᱦᱮᱸ, ᱡᱚᱦᱟᱨ ᱜᱮ ᱥᱟᱱᱟᱢ ᱠᱚ᱾ ᱪᱟᱞᱟᱣᱮᱱ ᱫᱤᱱ 26 ᱢᱟᱭ ᱡᱚ ᱢᱤᱫᱴᱮᱱ ᱵᱟᱯᱞᱟ ᱦᱩᱭᱱᱟ ᱢᱤᱫᱴᱮᱱ ᱦᱚᱲ ᱠᱩᱲᱤᱭᱟᱜ ᱫᱤᱠᱩ ᱪᱷᱟᱹᱛᱤᱠ ᱨᱮ, ᱢᱟᱨᱛᱷᱟ ᱢᱟᱨᱟᱱᱰᱤ ᱟᱨ ᱫᱤᱠᱩ ᱫᱚ ᱨᱟᱡᱮᱥ ᱠᱩᱢᱟᱨ ᱴᱷᱟᱠᱩᱨ ᱥᱚᱸᱜᱮ ᱛᱮ ᱵᱟᱯᱞᱟ ᱦᱩᱭᱱᱟ ᱟᱹᱰᱤ ᱫᱷᱩᱢᱫᱷᱟᱢ ᱛᱮ᱾ ᱟᱫᱚ ᱚᱱᱟ ᱵᱟᱨᱮ ᱛᱮᱜᱮᱞᱤᱧ ᱜᱟᱞᱢᱟᱨᱟᱣᱟ᱾ ᱟᱨ ᱯᱟᱛᱟ, ᱠᱩᱲᱤ ᱟᱡ ᱵᱟᱵᱟ ᱯᱟᱛᱟ ᱫᱚ ᱠᱟᱱ ᱛᱟᱭᱟ ᱯᱨᱚᱵᱷᱟᱵᱚᱛᱤ ᱱᱟᱜᱟᱨ, ᱢᱳᱲᱣᱟᱞᱟ, ᱟᱨᱟᱲᱤᱭᱟ, ᱵᱤᱦᱟᱨ ᱨᱮᱱ ᱠᱚ ᱛᱟᱦᱮᱱ ᱣᱟᱞᱟ ᱦᱚᱲ ᱠᱟᱱᱟ ᱠᱚ᱾ ᱟᱫᱚ ᱱᱤᱭᱟᱹ ᱵᱟᱨᱮ ᱛᱤᱧ ᱜᱟᱞᱢᱟᱨᱟᱣᱟ᱾ ᱫᱚ ᱵᱚᱞᱮ ᱟᱵᱚ ᱥᱚᱢᱟᱡᱽ ᱛᱟᱞᱟᱨᱮ ᱟᱭᱢᱟ ᱟᱹᱰᱤ ᱟᱸᱴ ᱠᱚ ᱵᱟᱯᱞᱟᱜ ᱠᱟᱱᱟ, ᱥᱮ ᱟᱹᱰᱤ ᱟᱸᱴ ᱵᱚᱱ ᱢᱮᱱᱟ ᱵᱟᱯᱞᱟ ᱪᱮᱠᱟᱛᱮ ᱦᱩᱭᱱᱟ ᱮᱴᱟᱜ ᱪᱷᱟᱹᱛᱤᱠ ᱨᱮ, ᱩᱱᱤ ᱛᱮᱞᱤᱧ ᱪᱮᱠᱟᱛᱮ ᱮᱴᱟᱜ ᱪᱷᱟᱹᱛᱤᱠ ᱨᱮ ᱵᱟᱯᱞᱟ ᱦᱩᱭᱱᱟ᱾ ᱟᱫᱚ ᱚᱱᱟ ᱞᱮᱠᱟᱛᱮ ᱯᱮᱲᱟ ᱞᱮᱠᱟᱛᱮᱧ ᱥᱚᱫᱚᱨ ᱟᱠᱟᱫᱮᱭᱟ ᱢᱚᱱᱳᱡᱽ ᱢᱩᱨᱢᱩ, ᱡᱚ ᱵᱚᱞᱮ ᱵᱤᱦᱟᱨ ᱨᱮᱱ ᱢᱤᱫᱴᱮᱱ ᱥᱚᱝᱜᱚᱴᱷᱚᱱ ᱢᱮᱱᱟᱜᱼᱟ, ᱟᱵᱚᱣᱟᱜ ᱥᱟᱱᱛᱟᱞ ᱥᱚᱢᱟᱡᱽ ᱵᱷᱟᱨᱚᱛ ᱫᱤᱥᱚᱢ ᱨᱮᱱ ᱠᱮᱱᱫᱨᱤᱭᱚ ᱥᱚᱫᱚᱥ ᱠᱟᱱ ᱛᱟᱵᱚᱱᱟᱭ ᱢᱚᱱᱳᱡᱽ ᱢᱩᱨᱢᱩ᱾ ᱱᱮᱣᱛᱟ ᱟᱠᱟᱫᱮᱭᱟ᱾ ᱢᱟᱲᱟᱝ ᱨᱮ ᱜᱚᱢᱠᱮ ᱡᱚᱦᱟᱨ᱾ ᱦᱮᱸ ᱢᱟ ᱡᱚᱦᱟᱨ ᱜᱮ ᱵᱟᱵᱞᱩ ᱡᱤ᱾ ᱱᱟᱥᱮᱭᱟᱜ ᱟᱢᱟᱜ ᱱᱟᱥᱮᱭᱟᱜ ᱯᱚᱨᱤᱪᱚᱭ ᱮᱢ ᱞᱮᱠᱷᱟᱱ ᱫᱚ ᱟᱹᱰᱤ ᱱᱟᱯᱟᱭ ᱦᱩᱭᱩᱜᱼᱟ᱾ ᱟᱪᱪᱷᱟ, ᱟᱸᱡᱚᱢᱚᱜ ᱠᱟᱱ ᱜᱮᱭᱟ ᱛᱚ? ᱟᱸᱡᱚᱢᱚᱜ ᱠᱟᱱ ᱜᱮᱭᱟ, ᱟᱵᱮᱱ ᱨᱚᱲ ᱵᱮᱱ᱾ ᱟᱸᱡᱚᱢᱚᱜ ᱠᱟᱱ ᱜᱮᱭᱟ ᱛᱚ? ᱦᱮᱸ, ᱟᱸᱡᱚᱢᱚᱜ ᱠᱟᱱᱟ, ᱟᱹᱰᱤ ᱱᱟᱯᱟᱭ ᱛᱮ ᱟᱸᱡᱚᱢᱚᱜ ᱠᱟᱱᱟ᱾ ᱦᱮᱸ ᱢᱟ ᱡᱚᱦᱟᱨ ᱜᱮ᱾ ᱟᱸᱡᱚᱢᱚᱜ ᱠᱟᱱᱟ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱟᱨ ᱤᱧ ᱜᱮ ᱢᱚᱱᱳᱡᱽ ᱢᱩᱨᱢᱩ, ᱟᱵᱚ ᱥᱟᱱᱛᱟᱞ ᱥᱚᱢᱟᱡᱽ ᱵᱷᱟᱨᱚᱛ ᱫᱤᱥᱚᱢ ᱨᱮᱱ ᱠᱮᱱᱫᱨᱚ ᱥᱚᱫᱚᱥ᱾ ᱟᱨ ᱛᱮᱦᱮᱧ ᱚᱠᱟ ᱫᱚ ANH news channel ᱢᱟᱫᱽᱫᱷᱚᱢ ᱛᱮ ᱟᱯᱮ ᱥᱟᱱᱟᱢ ᱧᱮᱧᱮᱞᱤᱭᱟᱹ ᱠᱚ ᱥᱟᱹᱜᱩᱱ ᱟᱛᱟᱝ ᱟᱨ ᱡᱚᱦᱟᱨ ᱪᱟᱞ ᱯᱮ ᱠᱟᱱᱟ ᱤᱧ ᱥᱮᱫ ᱠᱷᱚᱡ᱾ ᱟᱨ ᱛᱤᱦᱤᱧ ᱚᱠᱟ ᱫᱚ ᱵᱤᱥᱮᱥ ᱢᱩᱫᱫᱟ ᱞᱤᱭᱮ ᱫᱤᱭᱮ ᱵᱟᱵᱞᱩ ᱡᱤ ᱟᱹᱰᱤ ᱞᱟᱹᱴᱩ ᱥᱟᱣᱟᱞ ᱮ ᱟᱹᱜᱩ ᱟᱠᱟᱫᱟ, ᱟᱨ ᱥᱟᱣᱟᱞ ᱫᱚ ᱡᱟᱡᱽ ᱜᱮᱭᱟ᱾ ᱟᱨ ᱛᱤᱦᱤᱧ ᱟᱹᱞᱤᱧᱟᱜ ᱜᱟᱞᱢᱟᱨᱟᱣ ᱛᱟᱞᱟᱛᱮ ᱟᱯᱮ ᱥᱟᱱᱟᱢ ᱠᱚᱞᱤᱧ ᱵᱟᱰᱟᱭ ᱦᱚᱪᱚᱭᱮᱫ ᱯᱮᱭᱟ᱾ ᱟᱹᱰᱤ ᱥᱟᱨᱦᱟᱣ᱾ ᱟᱨ ᱱᱤᱛᱚᱜ ᱢᱚᱱᱳᱡᱽ ᱜᱚᱢᱠᱮ, ᱧᱮᱞᱚᱜ ᱠᱟᱱᱟ ᱟᱵᱚ ᱥᱚᱢᱟᱡᱽ ᱛᱟᱞᱟᱨᱮ ᱟᱵᱚ ᱥᱚᱢᱟᱡᱽ ᱠᱷᱚᱱ ᱮᱴᱟᱜ ᱪᱷᱟᱹᱛᱤᱠ ᱠᱚᱠᱚ ᱵᱟᱯᱞᱟᱜ ᱠᱟᱱᱟ, ᱚᱱᱟ ᱫᱷᱩᱢᱫᱷᱟᱢ ᱠᱮ ᱥᱟᱛ᱾ ᱱᱤᱭᱟᱹ ᱟᱢ ᱪᱮᱫ ᱞᱮᱠᱟᱛᱮᱢ ᱧᱮᱞ ᱧᱟᱢ ᱮᱫᱟ? ᱵᱚᱞᱮ ᱱᱤᱛᱚᱜ ᱡᱚ ᱥᱚᱢᱟᱡᱽ ᱨᱮᱱ ᱠᱩᱲᱤ ᱜᱤᱫᱽᱨᱟᱹ ᱠᱚ ᱯᱚᱨᱡᱟᱹᱛ ᱨᱮᱠᱚ ᱡᱟᱶᱟᱭᱚᱜ ᱠᱟᱱ ᱫᱚ ᱟᱵᱚᱣᱟᱜ ᱥᱚᱢᱟᱡᱽ ᱞᱟᱹᱜᱤᱫ ᱟᱹᱰᱤ ᱞᱟᱹᱴᱩ ᱥᱚᱢᱚᱥᱭᱟ ᱧᱮᱞᱚᱜ ᱠᱟᱱᱟ᱾ ᱟᱨ ᱚᱱᱟ ᱠᱚ ᱥᱚᱢᱚᱥᱭᱟ ᱱᱤᱛᱚᱜ ᱡᱷᱤᱞᱟᱹᱣ ᱛᱮᱜᱮ ᱢᱮᱱᱟᱜ ᱵᱚᱱᱟ᱾ ᱡᱚ ᱠᱤ ᱟᱫᱷᱤᱠᱛᱟᱨ ᱵᱚᱱ ᱧᱮᱞᱮᱫ ᱠᱚ ᱠᱟᱱ ᱠᱷᱟᱡ ᱯᱚᱨᱡᱟᱹᱛ ᱠᱚ ᱟᱵᱚᱣᱟᱜ ᱥᱚᱢᱟᱡᱽ ᱨᱮᱱ ᱠᱩᱲᱤ ᱜᱤᱫᱽᱨᱟᱹ ᱤᱫᱤ ᱠᱟᱛᱮ ᱭᱟ ᱡᱚ ᱠᱚ ᱤᱫᱤᱭᱮᱫ ᱠᱚ ᱛᱟᱵᱚᱱ ᱫᱚ ᱠᱚᱭᱴᱟᱜ ᱞᱟᱵᱷ ᱧᱮᱞ ᱠᱟᱛᱮ ᱠᱚ ᱤᱫᱤᱭᱮᱫ ᱠᱚ ᱛᱟᱵᱚᱱᱟ᱾ ᱪᱟᱦᱮ ᱵᱤᱞᱠᱩᱞ ᱥᱟᱹᱦᱤ ᱠᱟᱛᱷᱟ᱾ ᱩᱱᱤ ᱠᱩᱲᱤ ᱜᱤᱫᱽᱨᱟᱹᱣᱟᱜ ᱯᱚᱠᱷ ᱨᱮ ᱡᱟᱜᱟ ᱡᱚᱢᱤ ᱦᱳ, ᱪᱟᱦᱮ ᱟᱨᱟᱠᱪᱷᱚᱱ ᱨᱮᱭᱟᱜ ᱞᱟᱵᱷ ᱦᱳ, ᱪᱟᱦᱮ ᱢᱤᱫᱴᱮᱡ ᱠᱩᱲᱤ ᱜᱤᱫᱽᱨᱟᱹ ᱟᱵᱚᱣᱟᱜ ᱟᱨᱟᱠᱪᱷᱚᱱ ᱠᱳᱴᱟ ᱠᱷᱚᱡ ᱮ ᱱᱚᱠᱨᱤᱜ ᱠᱟᱱ ᱚᱱᱟ ᱞᱟᱞᱚᱪ ᱛᱮ᱾ ᱚᱱᱠᱟ ᱞᱮᱠᱟᱛᱮ ᱟᱵᱚᱨᱮᱱ ᱠᱩᱲᱤ ᱜᱤᱫᱽᱨᱟᱹ ᱯᱚᱨᱡᱟᱹᱛ ᱠᱚᱠᱚ ᱤᱫᱤᱭᱮᱫ ᱠᱚ ᱛᱟᱵᱚᱱᱟ᱾ ᱟᱨ ᱦᱟᱢᱮᱥᱟ ᱱᱤᱭᱟᱹ ᱱᱚᱡᱚᱨ ᱛᱟᱦᱮᱱ ᱠᱟᱱ ᱛᱟᱠᱚᱣᱟ ᱟᱵᱚ ᱥᱚᱢᱟᱡᱽ ᱪᱮᱛᱟᱱ ᱨᱮ᱾ ᱟᱨᱦᱚᱸ ᱚᱠᱚᱭᱴᱟᱜ ᱠᱩᱲᱤ ᱟᱹᱰᱤ ᱪᱮᱦᱨᱟ ᱠᱷᱟᱡ ᱥᱮ ᱵᱤᱥᱮᱥ ᱠᱟᱞᱟ ᱩᱱᱤ ᱨᱮ ᱢᱮᱱᱟᱜ ᱠᱷᱟᱡ, ᱛᱚ ᱚᱱᱠᱟ ᱠᱩᱲᱤ ᱜᱤᱫᱽᱨᱟᱹ ᱟᱹᱰᱤ ᱡᱟᱫᱟ ᱴᱟᱨᱜᱮᱴ ᱛᱟᱦᱮᱱ ᱠᱟᱱ ᱛᱟᱠᱚᱣᱟ ᱯᱚᱨᱡᱟᱹᱛ ᱠᱚ᱾ ᱟᱨ ᱩᱱᱠᱩ ᱠᱤᱥᱤ ᱱᱟ ᱠᱤᱥᱤ ᱛᱟᱨᱟ ᱛᱮ ᱩᱱᱠᱩ ᱟᱠᱚ ᱯᱚᱠᱷ ᱞᱟᱹᱜᱤᱫ, ᱩᱱᱠᱩ ᱦᱟᱥᱤᱞ ᱠᱚ ᱞᱟᱹᱜᱤᱫ ᱟᱭᱢᱟ ᱞᱮᱠᱟᱱᱟᱜ ᱥᱚᱲᱭᱚᱱᱛᱨᱚ ᱠᱚ ᱨᱟᱪᱟᱣᱮᱫ ᱠᱟᱱᱟ᱾ ᱟᱨ ᱟᱵᱚᱨᱮᱱ ᱠᱩᱲᱤ ᱜᱤᱫᱽᱨᱟᱹ ᱵᱚᱱ ᱟᱵᱚᱣᱟᱜ ᱥᱚᱢᱟᱡᱽ ᱠᱷᱚᱡ ᱵᱚᱱ ᱨᱮᱡ ᱦᱚᱪᱚᱜ ᱠᱟᱱᱟ᱾ ᱟᱪᱪᱷᱟ, ᱱᱤᱭᱟᱹ ᱟᱢᱟᱜ ᱢᱮᱱᱟᱜ ᱢᱚᱛᱞᱚᱵ ᱱᱤᱭᱟᱹ ᱠᱟᱱ ᱛᱟᱵᱮᱱᱟ, ᱡᱚ ᱵᱚᱞᱮ ᱟᱵᱚ ᱥᱚᱢᱟᱡᱽ ᱨᱮ ᱡᱟᱦᱟᱸ ᱫᱤᱠᱩ ᱪᱷᱟᱹᱛᱤᱠ ᱠᱚ ᱵᱟᱯᱞᱟᱜ ᱠᱟᱱ ᱠᱷᱟᱡ ᱫᱚ ᱩᱱᱠᱩ ᱫᱚ ᱞᱟᱞᱚᱪ ᱠᱚ ᱧᱮᱞ ᱧᱟᱢ ᱮᱫᱟ, ᱞᱟᱞᱚᱪ ᱠᱷᱟᱹᱛᱤᱨ ᱛᱮᱠᱚ ᱵᱟᱯᱞᱟᱜ ᱠᱟᱱᱟ᱾ ᱟᱵᱮᱱᱟᱜ ᱱᱤᱭᱟᱹ ᱠᱟᱛᱷᱟ ᱢᱮᱱ ᱠᱟᱱᱟ ᱥᱮ ᱵᱟᱝ? ᱟᱫᱷᱤᱠᱛᱟᱨ ᱫᱚ ᱚᱱᱟ ᱜᱮ ᱧᱮᱞᱚᱜ ᱠᱟᱱᱟ᱾ ᱴᱷᱤᱠ, ᱴᱷᱤᱠ᱾ ᱱᱤᱛᱚᱜ ᱧᱮᱞ ᱧᱟᱢᱚᱜ ᱠᱟᱱᱟ ᱵᱚᱞᱮ ᱠᱚᱢ ᱥᱮ ᱠᱚᱢ 200-300 ᱦᱚᱲ ᱩᱱᱠᱩ ᱠᱟᱨᱰ ᱠᱚ ᱟᱹᱠᱷᱨᱤᱧ ᱟᱠᱟᱫᱟ, ᱟᱹᱠᱷᱨᱤᱧ, ᱥᱚᱨᱤ, ᱦᱟᱹᱴᱤᱧ ᱟᱠᱟᱫᱟ ᱠᱚ, ᱵᱚᱞᱮ ᱟᱠᱚ ᱨᱤᱥᱛᱟ ᱫᱟᱨ ᱭᱟ ᱡᱟᱱ ᱯᱮᱦᱪᱟᱱ ᱦᱚᱲ ᱴᱷᱮᱱ ᱠᱟᱨᱰ ᱠᱚ ᱦᱟᱹᱴᱤᱧ ᱟᱠᱟᱫᱟ᱾ ᱠᱟᱨᱰ ᱠᱚ ᱦᱟᱹᱴᱤᱧ ᱟᱠᱟᱫ ᱠᱷᱟᱡ ᱫᱚ ᱠᱚᱢ ᱥᱮ ᱠᱚᱢ 1-1.5 ᱢᱟᱹᱦᱱᱟᱹ ᱞᱟᱦᱟ ᱠᱷᱚᱡ ᱠᱚ ᱱᱤᱭᱟᱹ ᱯᱨᱚᱪᱟᱨ ᱟᱠᱟᱱᱟ ᱥᱮ ᱠᱚ ᱦᱟᱹᱴᱤᱧ ᱟᱠᱟᱫᱟ ᱠᱟᱨᱰ ᱠᱚ, ᱡᱚ ᱧᱮᱞ ᱧᱟᱢᱚᱜ ᱠᱟᱱᱟ ᱚᱱᱟᱨᱮ᱾ ᱛᱚ ᱚᱠᱚᱭᱟᱜ ᱦᱚᱲᱟᱜ ᱦᱚᱸ 200 ᱦᱚᱲ, 300 ᱦᱚᱲ ᱴᱷᱮᱱ ᱚᱱᱟ ᱠᱟᱨᱰ ᱪᱟᱞᱟᱣ ᱮᱱᱟ, ᱞᱮᱠᱤᱱ ᱚᱠᱚᱭᱟᱜ ᱦᱚᱸ ᱫᱮᱢᱟᱜᱽ ᱨᱮ ᱵᱟᱝ ᱠᱷᱩᱞᱟᱹᱣ ᱞᱮᱱᱟ ᱵᱚᱞᱮ ᱱᱩᱭ ᱫᱚ ᱨᱟᱡᱮᱥ ᱴᱷᱟᱠᱩᱨ ᱠᱟᱱᱟᱭ, ᱮᱴᱟᱜ ᱪᱷᱟᱹᱛᱤᱠ ᱡᱟᱹᱛ ᱠᱟᱱᱟᱭ, ᱟᱨ ᱱᱩᱭ ᱢᱟᱨᱛᱷᱟ ᱢᱟᱨᱟᱱᱰᱤ ᱢᱟ ᱟᱵᱚ ᱥᱚᱢᱟᱡᱽ ᱨᱮᱱ ᱠᱟᱱᱟᱭ᱾ ᱚᱠᱚᱭᱟᱜ ᱦᱚᱸ ᱫᱮᱢᱟᱜᱽ ᱵᱟᱝ ᱠᱷᱩᱞᱟᱹᱣ ᱞᱮᱱ ᱛᱟᱠᱚᱣᱟ, ᱱᱩᱭ ᱫᱚ ᱱᱤᱝᱠᱟ ᱫᱚ ᱜᱟᱞᱟᱛ ᱜᱮᱭᱟ᱾ 200 ᱦᱚᱲ ᱨᱮ ᱭᱟ 300 ᱦᱚᱲ ᱨᱮ, ᱱᱤᱭᱟᱹ ᱵᱟᱨᱮᱛᱮ ᱟᱵᱮᱱ ᱪᱮᱫ ᱵᱮᱱ ᱢᱮᱱ ᱠᱮᱭᱟ? ᱵᱚᱞᱮ ᱡᱟᱹᱨᱩᱲ ᱟᱠᱚᱣᱟᱜ ᱢᱚᱱᱮ ᱨᱮ ᱱᱤᱭᱟᱹ ᱧᱮᱞ ᱠᱟᱛᱮ ᱠᱚ ᱦᱩᱫᱤᱥ ᱠᱮᱫ ᱜᱮᱭᱟ, ᱵᱚᱞᱮ ᱟᱵᱚ ᱥᱟᱱᱛᱟᱲ ᱥᱚᱢᱟᱡᱽ ᱨᱮᱱ ᱠᱩᱲᱤ ᱜᱤᱫᱽᱨᱟᱹ ᱱᱤᱛᱚᱜ ᱯᱚᱨᱮᱨ ᱥᱚᱢᱟᱡᱽ ᱨᱮᱵᱚᱱ ᱮᱢᱟᱭ ᱠᱟᱱᱟ ᱭᱟ ᱯᱚᱨᱮᱨ ᱥᱚᱢᱟᱡᱽ ᱛᱩᱞᱩᱡ ᱱᱤᱭᱟᱹ ᱨᱤᱥᱛᱟ ᱵᱚᱱ ᱡᱩᱛᱮᱫ ᱠᱟᱱᱟ, ᱛᱚ ᱟᱭᱢᱟ ᱦᱚᱲᱟᱜ ᱢᱚᱱᱮ ᱨᱮ ᱡᱟᱹᱨᱩᱲ ᱵᱚᱞᱮ ᱜᱟᱞᱟᱛ ᱵᱚᱞᱮ ᱦᱩᱭᱩᱜ ᱠᱟᱱᱟ ᱢᱮᱱᱛᱮ ᱱᱤᱭᱟᱹ ᱠᱚ ᱜᱩᱱᱟᱹᱱ ᱞᱮᱫ ᱜᱮᱭᱟ᱾ ᱢᱮᱱᱠᱷᱟᱱ ᱱᱤᱭᱟᱹ ᱞᱟᱹᱜᱤᱫ ᱟᱣᱟᱡᱽ ᱫᱚ ᱚᱠᱚᱭ ᱦᱚᱸ ᱵᱟᱠᱚ ᱩᱴᱷᱟᱹᱣ ᱠᱟᱫᱟ ᱟᱨ ᱵᱟᱠᱚ ᱨᱚᱲ ᱞᱮᱫᱟ ᱚᱠᱚᱭᱴᱟᱜ ᱜᱮ᱾ ᱟᱨ ᱪᱮᱫᱟᱜ ᱱᱤᱝᱠᱟ ᱡᱚ ᱵᱟᱹᱲᱤᱡ ᱦᱩᱭᱩᱜ ᱠᱟᱱᱟ? ᱵᱟᱹᱲᱤᱡ, ᱦᱮᱸ, ᱵᱟᱝ, ᱱᱟᱥᱮᱧ ᱱᱚᱰᱮ ᱡᱚ ᱵᱟᱹᱲᱤᱡ ᱦᱩᱭᱩᱜ ᱠᱟᱱᱟ, ᱡᱚ ᱵᱟᱹᱲᱤᱡ, ᱱᱤᱛᱚᱜ ᱵᱟᱹᱲᱤᱡ ᱞᱮᱠᱟᱛᱮ ᱵᱟᱯᱞᱟ ᱦᱩᱭᱩᱜ ᱠᱟᱱᱟ ᱪᱷᱟᱹᱛᱤᱠ ᱫᱤᱠᱩ ᱴᱷᱮᱡ, ᱞᱮᱠᱤᱱ ᱱᱟᱥᱮᱭᱟᱜ ᱦᱚᱸ ᱵᱚᱞᱮ ᱵᱟᱠᱚ ᱜᱩᱱᱟᱹᱱ ᱞᱮᱱᱟ, ᱵᱚᱞᱮ ᱢᱤᱫ ᱜᱷᱟᱹᱲᱤ ᱞᱟᱹᱜᱤᱫ ᱦᱚᱸ ᱵᱟᱠᱚ ᱨᱚᱲ ᱫᱟᱲᱮᱭᱟᱫᱟ᱾ ᱪᱮᱫ ᱠᱟᱨᱚᱱ ᱦᱩᱭ ᱫᱟᱲᱮᱭᱟᱜᱼᱟ? ᱭᱟ ᱵᱚᱛᱚᱨ ᱢᱮᱱᱟᱜ ᱛᱟᱠᱚᱣᱟ ᱥᱮ ᱪᱮᱫ ᱢᱮᱱᱟᱜ ᱛᱟᱠᱚᱣᱟ? ᱵᱟᱠᱚ ᱨᱚᱲ ᱨᱮᱭᱟᱜ ᱠᱟᱨᱚᱱ ᱫᱚ ᱵᱚᱞᱮ ᱱᱤᱭᱟᱹ ᱦᱩᱭ ᱫᱟᱲᱮᱭᱟᱜᱼᱟ, ᱵᱚᱞᱮ ᱩᱱᱠᱩ ᱠᱚ ᱠᱩᱥᱤ ᱜᱮᱭᱟ᱾ ᱱᱤᱭᱟᱹ ᱦᱩᱭ ᱫᱟᱲᱮᱭᱟᱜᱼᱟ ᱵᱚᱞᱮ ᱡᱚ ᱜᱮᱠᱚ ᱪᱤᱠᱟᱭᱮᱫ ᱠᱟᱱ, ᱪᱟᱦᱮ ᱩᱱᱠᱩ ᱡᱟᱦᱟᱸᱭ ᱜᱮ ᱟᱠᱚᱨᱮᱱ ᱫᱷᱚᱨᱚᱢ ᱜᱩᱨᱩ ᱡᱚ ᱢᱮᱱᱟᱭ ᱛᱟᱠᱚ, ᱩᱱᱤᱭᱟᱜ ᱠᱷᱤᱞᱟᱯ ᱨᱮ ᱩᱱᱠᱩ ᱵᱟᱠᱚ ᱪᱟᱞᱟᱜ ᱠᱟᱱᱟ, ᱩᱱᱠᱩ ᱩᱱᱤᱭᱟᱜ ᱠᱷᱤᱞᱟᱯ ᱵᱟᱠᱚ ᱨᱚᱲ ᱫᱟᱲᱮᱭᱟᱜ ᱠᱟᱱᱟ, ᱚᱱᱟ ᱤᱭᱟᱹᱛᱮ ᱩᱱᱠᱩ ᱪᱩᱯᱪᱟᱯ ᱠᱚ ᱛᱟᱦᱮᱸᱭᱮᱱᱟ ᱟᱨ ᱠᱚ ᱢᱟᱱᱟᱣ ᱠᱮᱫᱟ ᱚᱱᱟ ᱠᱟᱛᱷᱟ᱾ ᱦᱮᱸ, ᱱᱤᱭᱟᱹ ᱟᱵᱮᱱᱟᱜ ᱢᱮᱱ ᱵᱚᱞᱮ ᱤᱥᱟᱹᱭ ᱯᱟᱥᱴᱚᱨ ᱡᱚ ᱩᱱᱠᱩ ᱠᱚ ᱟᱹᱭᱩᱨᱮᱫ ᱠᱚ, ᱩᱱᱠᱩᱣᱟᱜ ᱢᱮᱱ ᱛᱮᱠᱚ ᱪᱟᱞᱟᱣ ᱠᱟᱱᱟ, ᱡᱤᱛᱱᱟ ᱵᱷᱤ ᱢᱮᱱᱟᱜ ᱠᱚ ᱥᱚᱢᱟᱡᱽ ᱛᱟᱞᱟᱨᱮ᱾ ᱯᱟᱥᱴᱟᱨᱟᱜ ᱢᱮᱱ ᱛᱮᱠᱚ ᱪᱟᱞᱟᱣ ᱠᱟᱱᱟ, ᱚᱱᱠᱟ ᱟᱞᱚᱯᱮ ᱯᱷᱟᱭᱞᱟᱣᱟ᱾ ᱚᱱᱟ ᱦᱤᱥᱟᱹᱵ ᱛᱮ ᱟᱵᱮᱱᱟᱜ ᱢᱮᱱ ᱦᱤᱥᱟᱹᱵ ᱛᱮ ᱟᱸᱡᱚᱢᱚᱜ ᱠᱟᱱᱟ᱾ ᱦᱮᱸ, ᱵᱚᱞᱮ ᱩᱱᱠᱩ ᱟᱹᱭᱩᱨ ᱜᱩᱨᱩ ᱠᱷᱤᱞᱟᱯ, ᱡᱚ ᱟᱹᱭᱩᱨ ᱜᱩᱨᱩ ᱚᱱᱟ ᱡᱚ ᱯᱟᱥᱴᱟᱨ ᱠᱚ ᱠᱟᱱᱟ ᱠᱚ, ᱟᱫᱚ ᱩᱱᱠᱩ ᱠᱮ ᱠᱷᱤᱞᱟᱯ ᱦᱩᱭ ᱫᱟᱲᱮᱭᱟᱜᱼᱟ, ᱩᱱᱠᱩ ᱵᱟᱠᱚ ᱪᱟᱞᱟᱜ ᱠᱟᱱᱟ, ᱚᱱᱟ ᱤᱭᱟᱹ ᱛᱮᱦᱚᱸ ᱩᱱᱠᱩ ᱪᱩᱯᱪᱟᱯ ᱠᱚ ᱛᱟᱦᱮᱸᱭᱮᱱᱟ᱾ ᱭᱟ ᱦᱩᱭ ᱫᱟᱲᱮᱭᱟᱜᱼᱟ ᱡᱚᱛᱚ ᱦᱚᱲᱟᱜ ᱥᱚᱦᱢᱚᱛᱤ ᱢᱮᱱᱟᱜᱼᱟ ᱚᱱᱟ ᱨᱮ᱾ ᱟᱪᱪᱷᱟ, ᱱᱤᱛᱚᱜ ᱧᱮᱞᱚᱜ ᱠᱟᱱᱟ, ᱱᱤᱛᱚᱜ ᱟᱵᱚ ᱥᱚᱢᱟᱡᱽ ᱛᱟᱞᱟᱨᱮ ᱟᱜᱟᱨ ᱱᱤᱝᱠᱟ ᱵᱟᱯᱞᱟᱜ ᱠᱟᱱ ᱠᱷᱟᱡ ᱠᱚ, ᱪᱮᱫ ᱠᱚ ᱮᱯᱷᱮᱠᱴ ᱯᱟᱲᱟᱜ ᱠᱟᱱᱟ, ᱪᱮᱫ ᱠᱚ ᱟᱥᱟᱨ ᱯᱟᱲᱟᱜ ᱠᱟᱱᱟ ᱥᱚᱢᱟᱡᱽ ᱨᱮ ᱭᱟ ᱜᱷᱟᱨᱚᱸᱡᱽ ᱨᱮ ᱥᱮ ᱫᱤᱥᱚᱢ ᱨᱮ? ᱵᱚᱞᱮ ᱚᱠᱟᱴᱟᱜ ᱱᱤᱭᱟᱹ ᱵᱟᱯᱞᱟ ᱵᱚᱱ ᱧᱮᱞ ᱠᱮᱫ ᱟᱵᱚᱣᱟᱜ ᱥᱚᱢᱟᱡᱽ ᱨᱮ, ᱵᱚᱞᱮ ᱢᱤᱫᱴᱮᱡ ᱠᱩᱲᱤ ᱜᱤᱫᱽᱨᱟᱹ ᱮᱴᱟᱜ ᱥᱚᱢᱟᱡᱽ ᱨᱮᱵᱚᱱ ᱮᱢᱟᱣᱟᱠᱚ ᱠᱟᱱᱟ ᱟᱨ ᱟᱹᱰᱤ ᱫᱷᱩᱢᱫᱷᱟᱢ ᱛᱮ ᱱᱤᱭᱟᱹ ᱵᱟᱯᱞᱟ ᱦᱩᱭᱩᱜ ᱠᱟᱱᱟ᱾ ᱠᱟᱹᱦᱤ ᱱᱟ ᱠᱟᱹᱦᱤ ᱱᱤᱛᱚᱜ ᱮᱢ ᱧᱮᱞ ᱠᱷᱟᱡ ᱱᱤᱭᱟᱹ ᱟᱵᱚ ᱥᱚᱢᱟᱡᱽ ᱨᱮ ᱞᱟᱹᱜᱤᱫ ᱟᱹᱰᱤ ᱫᱩᱨᱵᱷᱟᱜᱽᱭᱚ ᱠᱟᱛᱷᱟ ᱠᱟᱱᱟ, ᱡᱚ ᱠᱤ ᱟᱵᱚ ᱥᱚᱢᱟᱡᱽ ᱨᱮᱱ ᱪᱮᱫ ᱚᱱᱠᱟᱱ ᱠᱚᱲᱟ ᱵᱟᱹᱱᱩᱜ ᱠᱚᱣᱟ, ᱡᱚ ᱠᱤ ᱩᱱᱤ ᱮᱴᱟᱜ ᱥᱚᱢᱟᱡᱽ ᱨᱮᱱ ᱠᱚ ᱮᱢᱟᱣᱟᱭ ᱠᱟᱱ᱾ ᱟᱨ ᱱᱤᱛᱚᱜ ᱟᱵᱚ ᱥᱚᱢᱟᱡᱽ ᱠᱷᱚᱡ ᱠᱩᱲᱤ ᱜᱤᱫᱽᱨᱟᱹ ᱡᱟᱵ ᱯᱚᱨᱮᱨ ᱥᱚᱢᱟᱡᱽ ᱨᱮᱠᱚ ᱪᱟᱞᱟᱜ ᱠᱟᱱᱟ, ᱛᱚᱵᱮ ᱚᱱᱮ ᱮᱦᱚᱵ ᱨᱮᱜᱤᱧ ᱢᱮᱱ ᱠᱮᱫ ᱞᱮᱠᱟ, ᱵᱚᱞᱮ ᱩᱱᱠᱩ ᱡᱟᱦᱟᱸᱴᱟᱜ ᱵᱟᱝ ᱡᱟᱦᱟᱸᱴᱟᱜ ᱯᱷᱟᱭᱫᱟ ᱧᱮᱞ ᱠᱟᱛᱮ ᱜᱮ ᱟᱵᱚ ᱥᱚᱢᱟᱡᱽ ᱠᱷᱚᱡ ᱠᱩᱲᱤ ᱜᱤᱫᱽᱨᱟᱹ ᱠᱚ ᱤᱫᱤᱭᱮᱫ ᱠᱚ ᱛᱟᱵᱚᱱᱟ᱾ ᱪᱟᱦᱮ ᱢᱤᱫᱴᱮᱡ ᱠᱩᱲᱤ ᱜᱤᱫᱽᱨᱟᱹ ᱱᱚᱠᱨᱤ ᱨᱮ ᱢᱮᱱᱟᱭ ᱚᱱᱟ ᱞᱟᱞᱚᱪ ᱛᱮ, ᱪᱟᱦᱮ ᱟᱨᱟᱠᱪᱷᱚᱱ ᱨᱮᱭᱟᱜ ᱯᱷᱟᱭᱫᱟ ᱧᱮᱞ ᱠᱟᱛᱮ, ᱡᱚ ᱠᱤ ᱦᱤᱡᱩᱜ ᱠᱟᱱ ᱫᱤᱱ ᱨᱮ ᱟᱵᱚ ᱵᱚᱞᱮ ᱟᱨᱟᱠᱪᱷᱚᱱ ᱨᱮᱭᱟᱜ ᱞᱟᱵᱷ ᱡᱮᱢᱚᱱ ᱩᱱᱤ ᱠᱩᱲᱤ ᱜᱤᱫᱽᱨᱟᱹ ᱦᱚᱛᱮ ᱛᱮ ᱩᱱᱠᱩ ᱠᱚ ᱧᱟᱢ ᱫᱟᱲᱮᱭᱟᱜ, ᱡᱚ ᱠᱤ ᱟᱵᱚ ᱥᱚᱢᱟᱡᱽ ᱨᱮᱱ ᱠᱩᱲᱤ ᱜᱤᱫᱽᱨᱟᱹ ᱩᱱᱠᱩ ᱪᱩᱱᱟᱣ ᱨᱮᱠᱚ ᱤᱥᱛᱮᱢᱟᱞᱮᱫ ᱠᱚ ᱛᱟᱵᱚᱱᱟ, ᱚᱠᱟ ᱫᱚ ᱟᱵᱚ ᱦᱚᱲ ᱞᱟᱹᱜᱤᱫ ᱛᱮ ᱟᱨᱟᱠᱪᱷᱤᱛ ᱥᱤᱴ ᱛᱟᱦᱮᱱ ᱠᱟᱱ, ᱚᱱᱟᱨᱮ ᱩᱱᱠᱩ ᱠᱚ ᱢᱩᱠᱷᱤᱭᱟᱹ ᱥᱚᱨᱯᱚᱧᱪ ᱦᱳ ᱭᱟ MP MLA ᱦᱳ, ᱚᱱᱟ ᱠᱚ ᱥᱤᱴ ᱠᱷᱚᱡ ᱠᱚ ᱞᱟᱹᱲᱦᱟᱹᱭ ᱦᱚᱪᱚᱭᱮᱫ ᱠᱚ ᱛᱟᱵᱚᱱᱟ᱾ ᱡᱚ ᱠᱤ ᱚᱠᱟᱴᱟᱜ ᱟᱵᱚ ᱥᱚᱢᱟᱡᱽ ᱨᱮᱱ ᱦᱚᱛᱮ ᱛᱮ ᱚᱠᱟᱴᱟᱜ ᱠᱟᱹᱢᱤ ᱦᱩᱭᱩᱜ ᱛᱟᱵᱚᱱ, ᱚᱱᱟ ᱠᱟᱹᱢᱤ ᱟᱵᱚᱨᱮᱱ ᱠᱩᱲᱤ ᱜᱤᱫᱽᱨᱟᱹ ᱩᱱᱠᱩ ᱤᱥᱛᱮᱢᱟᱞ ᱠᱟᱛᱮ ᱩᱱᱠᱩ ᱟᱵᱚᱣᱟᱜ ᱥᱚᱢᱟᱡᱽ ᱨᱮᱠᱚ, ᱩᱱᱠᱩ ᱠᱚ ᱨᱟᱡᱽ ᱮᱫ ᱠᱟᱱᱟ᱾ ᱟᱨ ᱟᱵᱚᱣᱟᱜ ᱥᱚᱢᱟᱡᱽ ᱨᱮᱭᱟᱜ ᱡᱚ ᱵᱷᱤ ᱦᱚᱠ ᱟᱨ ᱚᱫᱷᱤᱠᱟᱨ ᱛᱟᱦᱮᱱ ᱠᱟᱱ ᱛᱟᱵᱚᱱ, ᱚᱱᱟ ᱥᱟᱱᱟᱢ ᱯᱚᱨᱡᱚᱛ ᱠᱚ ᱦᱟᱛ ᱪᱟᱵᱟᱭᱮᱫ ᱠᱟᱱ ᱛᱟᱵᱚᱱᱟ᱾ ᱟᱪᱟᱨ ᱵᱤᱪᱟᱹᱨ ᱩᱱᱠᱩ ᱟᱠᱚᱣᱟᱜ ᱯᱚᱠᱷ ᱨᱮᱠᱚ ᱤᱫᱤᱭᱮᱫ ᱠᱟᱱ ᱛᱟᱵᱚᱱᱟ᱾ ᱟᱫᱚ ᱚᱱᱮ ᱚᱱᱠᱟ ᱞᱮᱠᱟᱛᱮ ᱟᱹᱰᱤ ᱞᱟᱹᱴᱩ ᱥᱚᱢᱚᱥᱭᱟ ᱢᱮᱱᱟᱜᱼᱟ ᱟᱵᱚ ᱥᱚᱢᱟᱡᱽ ᱨᱮ ᱞᱟᱹᱜᱤᱫ᱾ ᱟᱨ ᱟᱵᱚ ᱥᱚᱢᱟᱡᱽ ᱨᱮ ᱟᱭᱢᱟ ᱞᱮᱠᱟᱱ ᱫᱷᱚᱨᱚᱢ ᱰᱟᱦᱟᱨ ᱠᱚ ᱯᱟᱸᱡᱟᱣ ᱟᱠᱟᱫ ᱛᱟᱵᱚᱱᱟ, ᱢᱮᱱᱠᱷᱟᱱ ᱱᱤᱭᱟᱹ ᱨᱮᱭᱟᱜ ᱫᱚ ᱵᱤᱨᱳᱫᱷ ᱫᱚ ᱵᱟᱹᱱᱩᱜᱼᱟ᱾ ᱫᱷᱚᱨᱚᱢ ᱫᱚ ᱡᱟᱦᱟᱸᱴᱟᱜ ᱜᱮᱢ ᱫᱷᱚᱨᱚᱢᱮᱫ ᱠᱟᱱ, ᱢᱮᱱᱠᱷᱟᱱ ᱟᱵᱚ ᱫᱚ ᱟᱵᱚ ᱥᱚᱢᱟᱡᱽ ᱨᱮᱜᱮ ᱛᱟᱦᱮᱱ ᱡᱟᱹᱨᱩᱲ ᱠᱟᱱ ᱛᱟᱵᱚᱱᱟ᱾ ᱡᱚ ᱠᱤ ᱱᱤᱛᱚᱜ ᱵᱤᱞᱠᱩᱞ, ᱵᱤᱞᱠᱩᱞ᱾ ᱱᱤᱭᱟᱹ ᱵᱟᱯᱞᱟ ᱵᱚᱱ ᱧᱮᱞ ᱠᱮᱫ, ᱵᱚᱞᱮ ᱱᱤᱭᱟᱹ ᱫᱚ ᱫᱷᱚᱨᱚᱢ ᱢᱟᱢ ᱫᱷᱚᱨᱚᱢᱮᱫ ᱠᱟᱱ ᱴᱷᱤᱠ ᱜᱮᱭᱟ, ᱞᱮᱠᱤᱱ ᱟᱢ ᱟᱢᱟᱜ ᱥᱚᱢᱟᱡᱽ ᱦᱚᱸᱢ ᱤᱠᱟᱹ ᱜᱤᱰᱤ ᱠᱟᱜ ᱠᱟᱱᱟ᱾ ᱟᱨ ᱡᱚ ᱠᱤ ᱟᱢ ᱨᱮᱱ ᱠᱩᱲᱤ ᱜᱤᱫᱽᱨᱟᱹ ᱵᱤᱞᱠᱩᱞ᱾ ᱯᱚᱨᱮᱨ ᱥᱚᱢᱟᱡᱽ ᱨᱮᱱ ᱦᱚᱲᱮᱢ ᱮᱢᱟᱭ ᱠᱟᱱᱟ, ᱡᱚ ᱠᱤ ᱱᱤᱭᱟᱹ ᱟᱵᱚ ᱥᱚᱢᱟᱡᱽ ᱞᱟᱹᱜᱤᱫ ᱟᱹᱰᱤ ᱞᱟᱹᱴᱩ ᱦᱟᱹᱱᱤ ᱠᱟᱱᱟ᱾ ᱟᱵᱚ ᱥᱚᱢᱟᱡᱽ ᱨᱮᱱ ᱠᱩᱲᱤ ᱜᱤᱫᱽᱨᱟᱹ ᱠᱚ ᱱᱟᱥᱮᱭᱟᱜ ᱜᱚᱢᱠᱮ, ᱱᱟᱥᱮᱭᱟᱜ ᱜᱚᱢᱠᱮ, ᱟᱸᱡᱚᱢ ᱵᱮᱱ᱾ ᱜᱚᱢᱠᱮ, ᱡᱮ ᱱᱟᱛᱷᱤᱭᱟᱞ ᱢᱟᱨᱟᱱᱰᱤ ᱢᱮᱱᱟᱭ, ᱠᱩᱲᱤ ᱟᱡ ᱵᱟᱵᱟ, ᱵᱚᱞᱮ ᱟᱵᱚ ᱥᱚᱢᱟᱡᱽ ᱨᱮᱱ ᱠᱚᱲᱟ ᱭᱳᱜᱽᱭᱚ ᱵᱟᱭ ᱵᱩᱡᱷᱟᱹᱣ ᱞᱮᱫ ᱠᱚᱣᱟ᱾ ᱟᱵᱚ ᱥᱚᱢᱟᱡᱽ ᱛᱟᱞᱟ ᱨᱮᱱ ᱠᱩᱲᱤ ᱠᱚᱲᱟ ᱡᱮ ᱵᱚᱞᱮ ᱚᱞ ᱯᱟᱲᱦᱟᱣ ᱢᱮᱱᱟᱜ ᱠᱚᱣᱟ, ᱵᱟᱲᱦᱤᱭᱟᱹ ᱵᱚᱞᱮ ᱥᱤᱠᱥᱤᱛ ᱢᱮᱱᱟᱜ ᱠᱚᱣᱟ ᱟᱵᱚ ᱥᱚᱢᱟᱡᱽ ᱨᱮᱱ ᱠᱚᱲᱟ ᱠᱚ᱾ ᱟᱨ ᱱᱩᱭ ᱱᱟᱛᱷᱤᱭᱟᱞ ᱢᱟᱨᱟᱱᱰᱤ ᱟᱡ ᱱᱩᱭ ᱮᱱᱛᱮ ᱠᱩᱲᱤ ᱟᱡ ᱵᱟᱵᱟ ᱱᱤᱭᱟᱹ ᱵᱟᱭ ᱜᱩᱱᱟᱹᱱ ᱞᱮᱫ ᱵᱚᱞᱮ ᱟᱵᱚ ᱥᱚᱢᱟᱡᱽ ᱨᱮᱱ ᱠᱩᱲᱤ ᱠᱚᱲᱟ ᱢᱮᱱᱟᱜ ᱠᱚᱣᱟ, ᱱᱩᱠᱩ ᱩᱱᱟᱹᱜ ᱭᱳᱜᱽᱭᱚ ᱪᱮᱫᱟᱜ ᱵᱟᱭ ᱵᱩᱡᱷᱟᱹᱣ ᱞᱮᱫ ᱠᱚᱣᱟ ᱵᱚᱞᱮ ᱫᱤᱠᱩ ᱠᱚ ᱪᱷᱟᱹᱛᱤᱠ ᱨᱮᱜᱮ ᱡᱟᱶᱟᱭ ᱠᱮᱫ ᱠᱚᱣᱟ, ᱱᱤᱭᱟᱹ ᱵᱟᱨᱮ ᱛᱮ ᱪᱮᱫ ᱮᱢ ᱢᱮᱱ ᱠᱮᱭᱟ ᱵᱮᱱ? ᱟᱵ ᱚᱱᱟ ᱨᱮᱭᱟᱜ ᱫᱚ ᱪᱮᱫ ᱠᱟᱨᱚᱱ ᱦᱩᱭ ᱫᱟᱲᱮᱭᱟᱜᱼᱟ? ᱦᱳ ᱥᱟᱠᱛᱟ ᱦᱟᱭ ᱠᱩᱲᱤ ᱜᱤᱫᱽᱨᱟᱹ ᱟᱡ ᱛᱮᱜᱮ ᱠᱩᱥᱤ ᱟᱠᱟᱱ ᱛᱟᱦᱮᱱ, ᱥᱮ ᱚᱱᱟ ᱤᱭᱟᱹᱛᱮ ᱩᱱᱤ ᱢᱚᱡᱽᱵᱩᱨᱤ ᱨᱮ ᱡᱩᱛ ᱠᱮᱫ, ᱱᱤᱭᱟᱹ ᱦᱚᱸ ᱧᱮᱞ ᱦᱩᱭᱩᱜᱼᱟ᱾ ᱞᱮᱠᱤᱱ ᱟᱵᱚ ᱥᱚᱢᱟᱡᱽ ᱨᱮᱱ ᱠᱩᱲᱤ ᱜᱤᱫᱽᱨᱟᱹ ᱠᱚ ᱯᱚᱨᱡᱚᱛ ᱨᱮᱠᱚ ᱪᱟᱞᱟᱣ ᱟᱠᱟᱱ ᱜᱮᱭᱟ, ᱱᱤᱭᱟᱹ ᱫᱚ ᱯᱟᱦᱞᱟ ᱜᱷᱚᱴᱱᱟ ᱫᱚ ᱵᱟᱝ ᱠᱟᱱᱟ᱾ ᱢᱮᱱᱠᱷᱟᱱ ᱪᱟᱞᱟᱣ ᱠᱟᱱ ᱜᱮᱭᱟ ᱠᱚ, ᱞᱮᱠᱤᱱ ᱡᱚ ᱨᱟᱡᱟᱱ ᱵᱷᱟᱡᱟᱱ ᱡᱚ ᱵᱚᱱ ᱧᱮᱞ ᱠᱮᱫ, ᱱᱤᱭᱟᱹ ᱡᱚ ᱵᱟᱯᱞᱟ ᱦᱩᱭᱮᱱ, ᱮᱴᱟᱜ ᱡᱟᱹᱛ ᱨᱮ ᱪᱟᱞᱟᱣ ᱠᱟᱛᱮ ᱦᱚᱸ ᱩᱱᱟᱹᱜ ᱢᱚᱡᱽ ᱠᱚ ᱵᱟᱯᱞᱟᱭᱮᱱᱟ, ᱛᱚᱵᱮ ᱠᱟᱹᱦᱤ ᱱᱟ ᱠᱟᱹᱦᱤ ᱱᱤᱭᱟᱹ ᱟᱵᱚ ᱥᱟᱱᱛᱟᱞ ᱥᱚᱢᱟᱡᱽ ᱨᱮ ᱢᱤᱫᱴᱮᱡ ᱪᱮᱞᱮᱧᱡᱽ ᱩᱫᱩᱜ ᱨᱮᱭᱟᱜ ᱦᱚᱸᱠᱚ ᱠᱟᱹᱢᱤᱭᱮᱫ ᱠᱟᱱᱟ᱾ ᱪᱮᱫᱟᱜ ᱡᱮ ᱟᱵᱚᱣᱟᱜ ᱥᱚᱢᱟᱡᱽ ᱫᱚ ᱛᱤᱥ ᱦᱚᱸ ᱵᱟᱭ ᱢᱮᱱᱫᱟ ᱵᱚᱞᱮ ᱟᱵᱚ ᱮᱴᱟᱜ ᱥᱚᱢᱟᱡᱽ ᱨᱮᱱ ᱦᱚᱲ ᱟᱵᱚᱨᱮᱱ ᱠᱩᱲᱤ ᱜᱤᱫᱽᱨᱟᱹ ᱵᱚᱱ ᱮᱢᱟᱣᱟᱠᱚ᱾ ᱪᱟᱞᱟᱣ ᱠᱟᱱ ᱜᱮᱭᱟ ᱠᱚ, ᱵᱤᱞᱠᱩᱞ᱾ ᱞᱮᱠᱤᱱ ᱱᱤᱛᱚᱜ ᱟᱭᱢᱟ ᱡᱟᱭᱜᱟ ᱨᱮ ᱚᱱᱠᱟᱱ ᱠᱚ ᱠᱩᱲᱤ ᱜᱤᱫᱽᱨᱟᱹ ᱵᱚᱱ ᱵᱤᱴᱞᱟᱹᱦᱟᱣ ᱟᱠᱟᱫ ᱠᱚᱣᱟ, ᱥᱚᱢᱟᱡᱽ ᱠᱷᱚᱡ ᱵᱚᱱ ᱵᱚᱦᱤᱥᱠᱟᱨ ᱟᱠᱟᱫ ᱠᱚᱣᱟ᱾ ᱟᱨ ᱚᱱᱠᱟ ᱠᱟᱛᱮ ᱨᱮᱦᱚᱸ ᱱᱤᱛᱚᱜ ᱱᱤᱭᱟᱹ ᱱᱟᱦᱟᱜ ᱥᱚᱢᱚᱭ ᱨᱮ ᱱᱤᱛᱚᱜ ᱵᱚᱱ ᱧᱮᱞᱮᱫ ᱠᱟᱱ ᱟᱵᱚᱣᱟᱜ ᱥᱚᱢᱟᱡᱽ ᱛᱟᱞᱟ ᱠᱷᱚᱡ ᱜᱮ ᱡᱚ ᱠᱤ ᱢᱤᱫᱴᱮᱡ ᱠᱩᱲᱤ ᱜᱤᱫᱽᱨᱟᱹ ᱟᱹᱰᱤ ᱨᱟᱡᱟᱱ ᱵᱷᱟᱡᱟᱱ ᱛᱮᱠᱚ ᱵᱟᱯᱞᱟᱭᱮᱫᱮ ᱠᱟᱱᱟ᱾ ᱟᱨ ᱱᱚᱝᱠᱟ ᱛᱮ ᱵᱩᱡᱷᱟᱹᱣ ᱢᱮ, ᱟᱵᱚ ᱥᱚᱢᱟᱡᱽ ᱨᱮᱱ ᱟᱨ ᱠᱚ ᱠᱩᱲᱤ ᱜᱤᱫᱽᱨᱟᱹ ᱦᱚᱸ ᱯᱨᱳᱛᱥᱟᱦᱚᱱ ᱠᱚ ᱧᱟᱢᱮᱫ ᱠᱟᱱᱟ ᱯᱚᱨᱡᱚᱛ ᱨᱮ ᱡᱟᱶᱟᱭᱚᱜ ᱞᱟᱹᱜᱤᱫ, ᱡᱚ ᱠᱤ ᱱᱤᱭᱟᱹ ᱫᱚ ᱟᱹᱰᱤ ᱞᱟᱹᱴᱩ ᱜᱟᱞᱟᱛ ᱥᱟᱸᱫᱮᱥ ᱪᱟᱞᱟᱜ ᱠᱟᱱᱟ ᱟᱵᱚᱣᱟᱜ ᱥᱚᱢᱟᱡᱽ ᱨᱮ᱾ ᱟᱫᱚ ᱱᱚᱝᱠᱟ ᱵᱟᱝ ᱦᱩᱭᱩᱜ ᱡᱟᱹᱨᱩᱲ ᱛᱟᱵᱚᱱ᱾ ᱟᱨ ᱟᱵᱚᱨᱮᱱ ᱠᱩᱲᱤ ᱜᱤᱫᱽᱨᱟᱹ ᱠᱚ ᱯᱚᱨᱡᱚᱛ ᱨᱮ ᱪᱟᱞᱟᱣ ᱠᱟᱛᱮ ᱥᱚᱢᱟᱡᱽ ᱨᱮ ᱟᱹᱰᱤ ᱞᱟᱹᱴᱩ ᱦᱟᱹᱱᱤ ᱯᱚᱦᱚᱸᱪᱟᱜ ᱠᱟᱱᱟ᱾ ᱟᱨ ᱱᱤᱭᱟᱹ ᱦᱟᱹᱱᱤ ᱯᱚᱦᱚᱸᱪᱟᱜ ᱠᱟᱱ ᱨᱮᱦᱚᱸ ᱱᱤᱛᱚᱜ ᱟᱵᱚᱣᱟᱜ ᱥᱚᱢᱟᱡᱽ ᱨᱮ ᱛᱷᱤᱨ ᱟᱠᱟᱭ ᱢᱮᱱᱟᱜ ᱠᱚᱣᱟ᱾ ᱛᱮᱦᱮᱧ ᱱᱤᱭᱟᱹ ᱵᱤᱨᱳᱫᱷ ᱨᱮ ᱦᱟᱨ ᱠᱚᱭ ᱟᱠᱚ ᱟᱠᱚ ᱡᱟᱭᱜᱟ ᱨᱮᱠᱚ ᱵᱤᱨᱳᱫᱷᱮᱫ ᱠᱟᱱᱟ, ᱟᱨ ᱥᱮ ᱱᱚᱜᱼᱚᱭ ᱥᱳᱥᱟᱞ ᱢᱤᱰᱤᱭᱟ ᱢᱟᱫᱽᱫᱷᱚᱢ ᱛᱮᱠᱚ ᱵᱤᱨᱳᱫᱷᱮᱫ ᱠᱟᱱᱟ᱾ ᱢᱮᱱᱠᱷᱟᱱ ᱚᱠᱟ ᱴᱷᱮᱡ ᱠᱷᱚᱡ ᱱᱤᱭᱟᱹ ᱵᱟᱹᱲᱤᱡᱟᱜ ᱮᱦᱚᱵᱚᱜ ᱠᱟᱱᱟ, ᱛᱚᱵ ᱚᱱᱠᱟᱱ ᱠᱚ ᱦᱚᱲ ᱦᱚᱸ ᱟᱵᱚ ᱥᱚᱠᱛ ᱦᱤᱫᱟᱭᱚᱛ ᱮᱢ ᱡᱟᱹᱨᱩᱲ ᱠᱟᱱ ᱛᱟᱵᱚᱱᱟ᱾ ᱱᱤᱭᱟᱹ ᱵᱟᱵᱚᱛ ᱛᱮ ᱵᱤᱪᱟᱹᱨ ᱫᱩᱲᱩᱵ ᱡᱟᱹᱨᱩᱲ ᱠᱟᱱᱟ᱾ ᱵᱤᱞᱠᱩᱞ, ᱵᱤᱞᱠᱩᱞ᱾ ᱦᱮᱸ, ᱟᱹᱰᱤ ᱱᱟᱯᱟᱭ ᱠᱟᱛᱷᱟᱢ ᱢᱮᱱ ᱠᱮᱫᱟ, ᱵᱚᱞᱮ ᱵᱤᱪᱟᱹᱨ ᱫᱩᱲᱩᱵ ᱡᱟᱹᱨᱩᱨᱤ ᱠᱟᱱ ᱜᱮᱭᱟ᱾ ᱞᱮᱠᱤᱱ ᱱᱤᱛᱚᱜ ᱟᱜᱟᱨ ᱵᱤᱪᱟᱹᱨ ᱫᱩᱲᱩᱵᱚᱜ ᱠᱷᱟᱡ, ᱱᱩᱠᱩ ᱠᱚ ᱪᱮᱫ ᱠᱚ ᱥᱟᱡᱟ ᱮᱢ ᱡᱟᱹᱨᱩᱨᱤ ᱠᱟᱱᱟ? ᱱᱟᱥᱮᱭᱟᱜ ᱟᱜᱟᱨ ᱵᱮᱠᱛᱤᱜᱚᱛ ᱵᱮᱢ ᱞᱟᱹᱭ ᱠᱷᱟᱡ, ᱪᱮᱫ ᱠᱟᱱ ᱥᱟᱡᱟ ᱮᱢ ᱡᱟᱹᱨᱩᱨᱤ ᱠᱟᱱᱟ? ᱥᱟᱡᱟ ᱵᱚᱱ ᱮᱢᱟᱣ ᱠᱚᱣᱟ, ᱵᱟᱵᱚᱱ ᱮᱢᱟᱣ ᱠᱚᱣᱟ, ᱞᱮᱠᱤᱱ ᱱᱤᱭᱟᱹ ᱵᱟᱵᱚᱛ ᱛᱮ ᱡᱚ ᱦᱩᱭᱮᱱ, ᱡᱚ ᱵᱟᱯᱞᱟ ᱦᱩᱭᱮᱱ, ᱪᱮᱫ ᱞᱮᱠᱟᱛᱮ ᱦᱩᱭᱱᱟ, ᱟᱵ ᱱᱤᱭᱟᱹ ᱵᱟᱯᱞᱟ ᱡᱟᱹᱨᱩᱲᱤ ᱛᱟᱦᱮᱸ ᱠᱟᱱᱟ ᱭᱟ ᱢᱚᱡᱽᱵᱩᱨᱤ ᱛᱟᱦᱮᱸ ᱠᱟᱱᱟ, ᱟᱨ ᱥᱮ ᱩᱱᱠᱩ ᱠᱚ ᱠᱷᱚᱡ ᱦᱚᱸ ᱵᱚᱞᱮ ᱠᱟᱛᱷᱟ ᱵᱚᱱ ᱟᱸᱡᱚᱢᱟ, ᱨᱟᱭ ᱵᱤᱪᱟᱹᱨ ᱵᱚᱱ ᱟᱸᱡᱚᱢᱟ᱾ ᱟᱨ ᱟᱵᱚ ᱥᱚᱢᱟᱡᱽ ᱨᱮ ᱱᱤᱭᱟᱹ ᱫᱚ ᱯᱚᱨᱡᱚᱛ ᱨᱮ ᱵᱟᱯᱞᱟ ᱦᱩᱭᱮᱱ ᱠᱷᱟᱡ ᱱᱤᱭᱟᱹ ᱫᱚ ᱟᱹᱰᱤ ᱞᱟᱹᱴᱩ ᱜᱟᱞᱟᱛ ᱦᱩᱭᱱᱟ᱾ ᱜᱟᱞᱟᱛ ᱵᱚᱱ ᱢᱮᱛᱟᱜ ᱠᱟᱱᱟ, ᱦᱟᱨ ᱠᱚᱭ ᱱᱤᱭᱟᱹ ᱜᱟᱞᱟᱛ ᱠᱚ ᱢᱮᱛᱟᱜᱼᱟ᱾ ᱟᱫᱚ ᱢᱮᱱᱠᱷᱟᱱ ᱩᱱᱠᱩ ᱠᱚ ᱪᱤᱠᱟ ᱠᱮᱫᱟ, ᱱᱤᱭᱟᱹ ᱩᱱᱠᱩ ᱠᱷᱚᱡ ᱜᱮ ᱱᱤᱭᱟᱹ ᱡᱟᱣᱟᱵ ᱵᱚᱱ ᱠᱩᱞᱤ ᱠᱚᱣᱟ, ᱵᱚᱞᱮ ᱱᱤᱭᱟᱹ ᱫᱚ ᱪᱮᱫ ᱞᱮᱠᱟ ᱱᱚᱝᱠᱟ ᱯᱮ ᱠᱟᱹᱢᱤ ᱠᱮᱫᱟ ᱢᱮᱱᱛᱮ᱾ ᱪᱮᱫᱟᱜ ᱡᱮ ᱟᱪᱪᱷᱟ, ᱱᱤᱭᱟᱹ ᱨᱮᱭᱟᱜ ᱠᱟᱫᱚᱢ ᱫᱚ ᱩᱴᱷᱟᱹ ᱟᱭᱢᱟ ᱦᱟᱯᱮ ᱱᱟᱥᱮ ᱜᱚᱢᱠᱮ, ᱦᱟᱯᱮ ᱱᱟᱥᱮ ᱛᱤᱸᱜᱩ ᱵᱮᱱᱟᱣ ᱛᱮᱭᱟ᱾ ᱠᱮᱱᱫᱨᱤᱭᱚ ᱥᱚᱫᱚᱥᱥᱚ ᱠᱟᱱᱟᱢ ᱵᱤᱦᱟᱨ ᱨᱮᱱ, ᱢᱤᱫᱴᱮᱱ ᱡᱟᱱᱮ ᱢᱟᱱᱮ ᱦᱚᱲ ᱠᱟᱱ ᱛᱟᱵᱚᱱᱟᱢ, ᱵᱚᱞᱮ ᱪᱮᱫ ᱥᱟᱸᱫᱮᱥ ᱮᱢᱟ ᱠᱚ ᱠᱟᱱᱟ ᱱᱩᱠᱩ ᱯᱚᱨᱤᱵᱟᱨ ᱨᱮᱱ ᱦᱚᱲ? ᱵᱚᱞᱮ ᱛᱤᱦᱤᱧ ᱡᱮ ᱱᱩᱠᱩ ᱫᱷᱚᱨᱚᱢ ᱜᱩᱨᱩ ᱠᱟᱱ ᱛᱟᱵᱚᱱ ᱡᱟᱦᱟᱱᱟᱜ ᱜᱮ, ᱦᱮᱸ, ᱦᱮᱸ᱾ ᱩᱱᱠᱩ ᱫᱚ ᱟᱠᱚᱣᱟᱜ ᱥᱚᱢᱟᱡᱽ ᱵᱟᱝ ᱧᱮᱞ ᱠᱟᱛᱮ ᱩᱱᱠᱩ ᱫᱚ ᱟᱠᱚᱣᱟᱜ ᱫᱷᱚᱨᱚᱢ ᱠᱚ ᱧᱮᱞᱮᱫ ᱠᱟᱱᱟ᱾ ᱢᱮᱱᱠᱷᱟᱱ ᱵᱤᱞᱠᱩᱞ᱾ ᱥᱚᱢᱟᱡᱽ ᱡᱚᱛᱚ ᱠᱷᱚᱡ ᱞᱟᱦᱟ ᱨᱮᱫᱚ ᱟᱢᱟᱜ ᱥᱚᱢᱟᱡᱽ ᱠᱟᱱ ᱛᱟᱢᱟ᱾ ᱵᱤᱞᱠᱩᱞ, ᱛᱚ ᱵᱤᱞᱠᱩᱞ᱾ ᱟᱢᱟᱜ ᱫᱷᱚᱨᱚᱢ ᱠᱟᱱ ᱛᱟᱢᱟ᱾ ᱢᱮᱱᱠᱷᱟᱱ ᱟᱭᱢᱟ ᱯᱟᱥᱴᱚᱨ ᱢᱮᱱᱟᱜ ᱠᱚᱣᱟ ᱡᱚ ᱠᱤ ᱟᱵᱚᱣᱟᱜ ᱥᱚᱢᱟᱡᱽ ᱨᱮᱭᱟᱜ ᱥᱟᱱᱟᱢ ᱞᱮᱠᱟᱱᱟᱜ ᱟᱹᱱ ᱟᱹᱨᱤ ᱧᱮᱞ ᱠᱟᱛᱮ ᱠᱚ ᱠᱟᱹᱢᱤᱭᱮᱫ ᱠᱟᱱᱟ᱾ ᱟᱨ ᱱᱩᱠᱩ ᱢᱤᱫ ᱵᱟᱨ ᱯᱟᱥᱴᱚᱨ ᱤᱭᱟᱹᱛᱮ ᱯᱩᱨᱟᱹ ᱵᱷᱟᱨᱚᱛ ᱨᱮᱱ ᱫᱷᱚᱨᱚᱢ ᱜᱩᱨᱩ ᱫᱚ ᱵᱟᱵᱚᱱ ᱵᱟᱫᱱᱟᱢ ᱠᱚᱣᱟ᱾ ᱟᱵᱚᱣᱟᱜ ᱥᱚᱢᱟᱡᱽ ᱞᱟᱹᱜᱤᱫ ᱟᱭᱢᱟ ᱯᱟᱥᱴᱚᱨ ᱠᱚ ᱦᱩᱫᱤᱥᱮᱫ ᱠᱟᱱᱟ, ᱥᱮ ᱟᱭᱢᱟ ᱫᱷᱚᱨᱚᱢ ᱜᱩᱨᱩ ᱠᱚ ᱦᱩᱫᱤᱥᱮᱫ ᱠᱟᱱᱟ᱾ ᱟᱨ ᱚᱱᱟᱧ ᱢᱮᱱᱟ ᱵᱚᱞᱮ ᱢᱤᱫ ᱵᱟᱨ ᱠᱚ ᱵᱟᱹᱲᱤᱡ ᱮᱫ ᱠᱟᱱ ᱠᱟᱨᱚᱱ ᱛᱮ ᱵᱚᱞᱮ ᱯᱩᱨᱟᱹ ᱫᱷᱚᱨᱚᱢ ᱨᱮᱱ ᱦᱚᱲ ᱥᱮ ᱯᱩᱨᱟᱹ ᱡᱚᱛᱚ ᱫᱷᱚᱨᱚᱢ ᱜᱩᱨᱩ ᱫᱚ ᱵᱟᱵᱚᱱ ᱵᱟᱫᱱᱟᱢ ᱠᱚᱣᱟ᱾ ᱟᱨ ᱱᱤᱛᱚᱜ ᱡᱮᱵᱚᱱ ᱧᱮᱞᱮᱫ ᱠᱟᱱ ᱚᱠᱚᱭᱴᱟᱜ ᱫᱷᱚᱨᱚᱢ ᱠᱚ ᱱᱚᱝᱠᱟ ᱠᱚ ᱵᱟᱹᱲᱤᱡ ᱠᱮᱫᱟ, ᱟᱫᱚ ᱩᱱᱠᱩ ᱱᱤᱭᱟᱹ ᱵᱟᱨᱮ ᱛᱮᱵᱚᱱ ᱠᱩᱞᱤ ᱠᱚᱣᱟ, ᱵᱚᱱ ᱜᱟᱞᱢᱟᱨᱟᱣᱟ ᱩᱱᱠᱩ ᱛᱩᱞᱩᱡ, ᱪᱮᱫ ᱢᱚᱡᱽᱵᱩᱨᱤ ᱛᱟᱦᱮᱸ ᱠᱟᱱᱟ, ᱪᱮᱫ ᱡᱟᱹᱨᱩᱲᱤ ᱛᱟᱦᱮᱸ ᱠᱟᱱᱟ, ᱟᱨ ᱥᱮ ᱪᱮᱫ ᱡᱟᱣᱟᱵ ᱠᱚ ᱡᱟᱫᱟᱛᱟᱨ ᱮᱢᱟ ᱵᱚᱱ ᱠᱟᱱᱟ ᱩᱱᱠᱩ᱾ ᱦᱮᱸ, ᱢᱚᱱᱳᱡᱽ ᱡᱤ, ᱢᱚᱱᱳᱡᱽ, ᱡᱟᱫᱟᱛᱟᱨ ᱡᱤᱛᱱᱟ ᱵᱷᱤ ᱯᱟᱥᱴᱚᱨ ᱦᱮᱱᱟᱜ ᱠᱚᱣᱟ, ᱡᱚ ᱵᱚᱞᱮ ᱩᱱᱠᱩ ᱦᱚᱲ ᱠᱚ ᱠᱚᱱᱵᱷᱟᱨᱴ ᱠᱚᱣᱟ, 99% ᱱᱤᱭᱟᱹ ᱛᱟᱦᱮᱱ ᱠᱟᱱ ᱛᱟᱠᱚᱣᱟ ᱥᱳᱪ, ᱵᱚᱞᱮ ᱦᱚᱲ ᱵᱚᱱ ᱯᱚᱨᱤᱵᱚᱨᱛᱚᱱ ᱠᱚᱣᱟ᱾ 99% ᱥᱳᱪ ᱱᱤᱭᱟᱹ ᱛᱟᱦᱮᱱ ᱠᱟᱱ ᱛᱟᱠᱚᱣᱟ, ᱯᱚᱨᱤᱵᱚᱨᱛᱚᱱ ᱠᱚᱣᱟ᱾ ᱱᱤᱭᱟᱹ ᱵᱟᱨᱮᱛᱮ ᱪᱮᱫ ᱢᱮᱱ ᱠᱮᱭᱟ ᱵᱮᱱ? ᱵᱚᱞᱮ ᱯᱚᱨᱤᱵᱚᱨᱛᱚᱱ ᱫᱚ ᱱᱚᱝᱠᱟ, ᱵᱚᱞᱮ ᱱᱤᱛᱚᱜ ᱟᱵᱚᱨᱮᱱ ᱵᱚᱭᱦᱟ ᱠᱚ ᱚᱠᱚᱭ ᱫᱚ ᱟᱫᱷᱤᱠᱛᱟᱨ ᱵᱚᱱ ᱧᱮᱞ ᱠᱚ ᱠᱷᱟᱡ ᱵᱚᱞᱮ ᱢᱚᱡᱽᱵᱩᱨᱤ, ᱵᱚᱞᱮ ᱥᱩᱠᱩᱜ ᱞᱟᱹᱜᱤᱫ ᱢᱮᱱᱛᱮ ᱫᱷᱚᱨᱚᱢ ᱠᱚ ᱯᱟᱸᱡᱟᱭᱮᱫ ᱠᱟᱱᱟ᱾ ᱠᱳᱭ ᱵᱷᱤ ᱫᱷᱚᱨᱚᱢ ᱦᱳ, ᱡᱟᱦᱟᱸᱴᱟᱜ ᱫᱷᱚᱨᱚᱢ ᱰᱟᱦᱟᱨ ᱜᱮ ᱦᱳ, ᱵᱚᱞᱮ ᱟᱠᱚᱣᱟᱜ ᱥᱩᱠᱩᱜ ᱞᱟᱹᱜᱤᱫ ᱢᱮᱱᱛᱮ᱾ ᱟᱫᱚ ᱚᱱᱠᱟ ᱜᱮ ᱱᱤᱛᱚᱜ ᱟᱵᱚᱣᱟᱜ ᱥᱚᱢᱟᱡᱽ ᱠᱷᱚᱡ ᱜᱮ ᱟᱵᱚᱨᱮᱱ ᱵᱚᱭᱦᱟ ᱠᱚᱜᱮ ᱵᱚᱞᱮ ᱫᱩᱠ ᱵᱟᱝ ᱡᱟᱞᱟᱛᱮ ᱵᱚᱞᱮ ᱮᱴᱟᱜ ᱮᱴᱟᱜ ᱫᱷᱚᱨᱚᱢ ᱰᱟᱦᱟᱨ ᱠᱚ ᱯᱟᱸᱡᱟᱣ ᱟᱠᱟᱫ ᱛᱟᱵᱚᱱᱟ᱾ ᱟᱨ ᱚᱱᱟ ᱯᱨᱚᱛᱮᱠ ᱟᱞᱟᱜᱽ ᱟᱞᱟᱜᱽ ᱫᱷᱚᱨᱚᱢ ᱰᱟᱦᱟᱨ ᱨᱮᱱ ᱟᱞᱟᱜᱽ ᱟᱞᱟᱜᱽ ᱫᱷᱚᱨᱚᱢ ᱜᱩᱨᱩ ᱢᱮᱱᱟᱜ ᱠᱚᱣᱟ᱾ ᱟᱨ ᱩᱱᱠᱩ ᱟᱠᱚᱣᱟᱜ ᱫᱷᱚᱨᱚᱢ ᱯᱟᱥᱱᱟᱣ ᱞᱟᱹᱜᱤᱫ, ᱪᱟᱦᱮ ᱩᱱᱤ ᱡᱟᱦᱟᱸᱴᱟᱜ ᱫᱷᱚᱨᱚᱢ ᱦᱚᱨᱟ ᱨᱮᱱ ᱠᱟᱱ ᱜᱮᱭᱟ, ᱩᱱᱠᱩ ᱟᱠᱚᱣᱟᱜ ᱫᱷᱚᱨᱚᱢ ᱯᱟᱥᱱᱟᱣ ᱞᱟᱹᱜᱤᱫ ᱟᱡ ᱨᱮᱱ ᱟᱭᱢᱟ ᱪᱮᱞᱟ ᱠᱚ ᱦᱩᱭᱩᱜ ᱛᱟᱠᱚ, ᱚᱱᱠᱟ ᱞᱟᱹᱜᱤᱫ ᱠᱚ ᱠᱟᱹᱢᱤ ᱠᱟᱱᱟ ᱠᱚ᱾ ᱟᱨ ᱩᱱᱠᱩ ᱫᱚ ᱟᱠᱚᱣᱟᱜ ᱟᱱᱩᱠᱩᱞ ᱱᱤᱭᱚᱢ ᱠᱚ ᱵᱮᱱᱟᱣᱮᱫ ᱠᱟᱱᱟ᱾ ᱟᱠᱚ ᱟᱫᱷᱟᱨ ᱛᱮ ᱟᱠᱚᱣᱟᱜ ᱟᱱᱰᱟᱨ ᱨᱮ ᱡᱮᱢᱚᱱ ᱠᱚ ᱛᱟᱦᱮᱱ, ᱩᱱᱠᱩ ᱠᱚ ᱦᱚᱲ ᱚᱱᱠᱟᱱᱟᱜ ᱱᱤᱭᱚᱢ ᱠᱚ ᱵᱮᱱᱟᱣᱮᱫ ᱠᱟᱱᱟ᱾ ᱢᱟᱱᱳᱡᱽ ᱡᱤ, ᱟᱨ ᱢᱤᱫᱴᱮᱱ ᱠᱟᱛᱷᱟ, ᱢᱟᱱᱳᱡᱽ ᱡᱤ, ᱱᱩᱠᱩ ᱤᱥᱟᱹᱭ ᱵᱚᱭᱦᱟᱣᱟᱜ ᱢᱤᱫᱴᱮᱱ ᱥᱳᱪ ᱛᱟᱦᱮᱱ ᱠᱟᱱ ᱛᱟᱠᱚᱣᱟ, ᱵᱚᱞᱮ ᱟᱵᱚ ᱵᱮᱫᱤᱱ ᱵᱚᱭᱦᱟ ᱴᱷᱮᱡ ᱟᱠᱚᱨᱮᱱ ᱠᱩᱲᱤ ᱵᱟᱠᱚ ᱮᱢᱚᱜᱼᱟ, ᱵᱮᱫᱤᱱ ᱵᱚᱭᱦᱟ ᱴᱷᱮᱡ ᱭᱟ ᱵᱮᱫᱤᱱ ᱥᱟᱱᱛᱟᱞ ᱴᱷᱮᱡ ᱠᱩᱲᱤ ᱵᱟᱠᱚ, ᱤᱥᱟᱹᱭ ᱦᱚᱲ ᱵᱮᱫᱤᱱ ᱠᱚᱲᱟ ᱵᱟᱠᱚ ᱮᱢᱟ ᱠᱚᱣᱟ, ᱵᱮᱫᱤᱱ ᱴᱷᱮᱡ ᱵᱟᱠᱚ ᱡᱟᱶᱟᱭ ᱠᱚᱣᱟ᱾ ᱱᱚᱝᱠᱟ ᱟᱭᱢᱟ ᱴᱷᱮᱡ ᱧᱮᱞ ᱧᱟᱢ ᱟᱠᱟᱱᱟ᱾ ᱮᱵᱟᱨ ᱛᱮᱢ ᱪᱮᱫ ᱮᱢ ᱢᱮᱱ ᱠᱮᱭᱟ? ᱫᱤᱠᱩ ᱴᱷᱮᱡ ᱠᱚ ᱡᱟᱶᱟᱭ ᱠᱮᱫᱮᱭᱟ᱾ ᱥᱟᱹᱨᱤ ᱠᱟᱛᱷᱟ ᱠᱟᱱ ᱜᱮᱭᱟ, ᱵᱚᱞᱮ ᱟᱭᱢᱟ ᱴᱷᱮᱡ ᱧᱮᱞ ᱟᱠᱟᱱᱟ, ᱵᱚᱞᱮ ᱢᱤᱫᱴᱮᱡ ᱤᱥᱟᱹᱭ ᱠᱩᱲᱤ ᱠᱟᱱ ᱠᱷᱟᱡ ᱢᱤᱫᱴᱮᱡ ᱵᱚᱞᱮ ᱜᱮᱨ ᱤᱥᱟᱹᱭ ᱭᱟᱱᱤ ᱵᱤᱫᱤᱱ ᱠᱚᱲᱟ ᱨᱮᱫᱚ ᱩᱱᱤ ᱫᱚ ᱵᱟᱠᱚ ᱡᱟᱶᱟᱭᱫᱮ ᱠᱟᱱᱟ ᱭᱟ ᱵᱟᱝ ᱡᱩᱛᱩᱜ ᱟᱠᱚ ᱢᱮᱱᱮᱫ ᱠᱟᱱᱟ᱾ ᱱᱤᱭᱟᱹ ᱫᱚ ᱧᱮᱞ ᱟᱹᱜᱩ ᱟᱠᱟᱱᱟ᱾ ᱟᱫᱚ ᱢᱮᱱᱠᱷᱟᱱ ᱱᱤᱭᱟᱹ ᱫᱚ ᱟᱹᱰᱤ ᱞᱟᱹᱴᱩ ᱜᱟᱞᱟᱛ ᱠᱟᱛᱷᱟ ᱠᱟᱱᱟ᱾ ᱵᱚᱞᱮ ᱥᱚᱢᱟᱡᱽ ᱨᱮ ᱡᱚ ᱡᱟᱦᱟᱸᱭ ᱠᱚᱲᱟ ᱜᱮ ᱟᱜᱟᱨ ᱮ ᱵᱤᱫᱤᱱ ᱜᱮ ᱠᱷᱟᱡ ᱦᱚᱸ, ᱛᱚᱵᱮ ᱪᱮᱫ ᱵᱚᱱ ᱪᱤᱠᱟᱹᱭᱫᱟ? ᱮᱱᱛᱮ ᱵᱤᱫᱤᱱ ᱵᱤᱫᱤᱱ ᱨᱮ ᱵᱚᱞᱮ ᱚᱠᱚᱭᱴᱟᱜ ᱠᱚᱲᱟ ᱟᱜᱟᱨ ᱮ ᱜᱟᱞᱟᱛ ᱜᱮ ᱠᱷᱟᱡ, ᱟᱹᱰᱤ ᱥᱟᱹᱨᱤᱭᱟᱹ ᱦᱟᱺᱰᱤ ᱯᱟᱹᱨᱣᱟᱹᱭ ᱧᱩ ᱡᱚᱢᱮᱫ ᱠᱟᱱ ᱠᱷᱟᱡ, ᱛᱚᱵᱮ ᱚᱱᱠᱟᱱ ᱨᱮᱫᱚ ᱚᱠᱚᱭ ᱦᱚᱸ ᱨᱟᱭᱵᱟᱨ ᱵᱟᱠᱚ ᱢᱮᱱᱮᱫ ᱠᱟᱱᱟ, ᱟᱨ ᱥᱮ ᱚᱠᱚᱭ ᱦᱚᱸ ᱟᱡᱨᱮᱱ ᱵᱚᱭᱦᱟ ᱢᱤᱥᱨᱟ ᱮᱢᱚᱜ ᱵᱟᱠᱚ ᱢᱮᱱᱮᱫ ᱠᱟᱱᱟ᱾ ᱵᱚᱞᱮ ᱵᱤᱫᱤᱱ ᱵᱤᱫᱤᱱ ᱨᱮᱦᱚᱸ, ᱵᱚᱞᱮ ᱚᱠᱚᱭᱴᱟᱜ ᱜᱟᱞᱟᱛ ᱜᱮ ᱠᱷᱟᱡ ᱫᱚ ᱜᱟᱞᱟᱛ ᱜᱮᱭᱟᱭ᱾ ᱟᱫᱚ ᱱᱤᱭᱟᱹ ᱤᱥᱟᱹᱭ ᱟᱨ ᱵᱤᱫᱤᱱ ᱫᱚ ᱵᱟᱝ ᱧᱮᱞ ᱨᱮᱭᱟᱜ ᱠᱟᱱᱟ, ᱢᱮᱱᱠᱷᱟᱱ ᱟᱵᱚᱣᱟᱜ ᱥᱚᱢᱟᱡᱽ ᱧᱮᱞ ᱨᱮᱭᱟᱜ ᱠᱟᱱ ᱛᱟᱵᱚᱱᱟ᱾ ᱵᱚᱞᱮ ᱤᱧ ᱥᱟᱱᱛᱷᱟᱞ ᱥᱚᱢᱟᱡᱽ ᱨᱮᱜᱮ ᱤᱧ ᱨᱮᱱ ᱠᱩᱲᱤ ᱜᱤᱫᱽᱨᱟᱹᱧ ᱡᱟᱶᱟᱭ ᱫᱮ ᱠᱟᱱᱟ, ᱞᱮᱠᱤᱱ ᱡᱟᱦᱟᱸᱭ ᱜᱮ ᱵᱚᱞᱮ ᱫᱷᱚᱨᱚᱢ ᱞᱮᱠᱟᱛᱮ ᱱᱤᱭᱟᱹ ᱵᱤᱨᱳᱫᱷᱮᱫ ᱠᱟᱱ ᱠᱷᱟᱡ, ᱱᱤᱭᱟᱹ ᱫᱚ ᱟᱹᱰᱤ ᱞᱟᱹᱴᱩ ᱜᱟᱞᱟᱛ ᱠᱟᱱᱟ᱾ ᱟᱨᱮ ᱩᱱᱤ ᱡᱟᱦᱟᱸᱴᱟᱜ ᱫᱷᱚᱨᱚᱢ ᱨᱮᱜᱮ ᱡᱟᱶᱟᱭᱚᱜ ᱠᱟᱱ, ᱡᱟᱦᱟᱸᱴᱟᱜ ᱫᱷᱚᱨᱚᱢ ᱦᱚᱨᱟ ᱨᱮᱱ ᱦᱚᱲ ᱠᱚᱲᱟ ᱨᱮᱜᱮ ᱡᱟᱶᱟᱭᱚᱜ ᱠᱟᱱ, ᱛᱚᱵᱮ ᱱᱤᱭᱟᱹ ᱫᱚ ᱟᱵᱚ ᱵᱤᱨᱳᱫᱷ ᱨᱮᱭᱟᱜ ᱵᱟᱝ ᱠᱟᱱ ᱛᱟᱵᱚᱱᱟ᱾ ᱡᱚ ᱠᱤ ᱥᱟᱹᱨᱤᱜᱮ ᱢᱤᱫ ᱵᱟᱨ ᱯᱟᱥᱴᱚᱨ ᱠᱚ ᱱᱚᱝᱠᱟ ᱠᱚ ᱵᱤᱨᱳᱫᱷᱮᱫ ᱠᱟᱱᱟ, ᱵᱚᱞᱮ ᱵᱤᱫᱤᱱ ᱠᱚᱲᱟ ᱨᱮ ᱵᱟᱠᱚ ᱡᱟᱶᱟᱭ ᱦᱚᱪᱚ ᱠᱚᱣᱟ ᱡᱩᱫᱤ ᱤᱥᱟᱹᱭ ᱠᱩᱲᱤ ᱠᱟᱱ ᱠᱷᱟᱡ᱾ ᱟᱨ ᱱᱤᱭᱟᱹ ᱦᱚᱸᱠᱚ ᱪᱤᱠᱟᱭᱮᱫ ᱠᱟᱱᱟ, ᱟᱜᱟᱨ ᱵᱤᱫᱤᱱ ᱜᱷᱟᱨᱚᱸᱡᱽ ᱨᱮᱱ ᱠᱩᱲᱤ ᱠᱟᱱ ᱠᱷᱟᱡ, ᱵᱚᱞᱮ ᱤᱥᱟᱹᱭ ᱜᱷᱟᱨᱚᱸᱡᱽ ᱨᱮᱱ ᱠᱚᱲᱟ ᱨᱮ ᱵᱟᱠᱚ ᱡᱩᱛ ᱦᱚᱪᱚᱣᱟᱜ ᱠᱟᱱᱟ᱾ ᱟᱨ ᱟᱭᱢᱟ ᱴᱷᱮᱡ ᱧᱮᱞ ᱠᱟᱱᱟ, ᱟᱜᱟᱨ ᱚᱱᱠᱟ ᱠᱚ ᱡᱩᱛᱮᱫ ᱠᱟᱱ ᱠᱷᱟᱡ, ᱩᱱᱠᱩ ᱟᱠᱚᱣᱟᱜ ᱠᱟᱹᱞᱤᱥᱤᱭᱟ ᱠᱷᱚᱡ ᱠᱚ ᱵᱟᱦᱨᱮᱭᱮᱫ ᱠᱚᱣᱟ᱾ ᱟᱫᱚ ᱱᱤᱭᱟᱹ ᱫᱚ ᱟᱹᱰᱤ ᱞᱟᱹᱴᱩ ᱜᱟᱞᱟᱛ ᱠᱟᱱᱟ᱾ ᱟᱨ ᱚᱱᱠᱟᱱ ᱯᱷᱟᱫᱟᱨ ᱟᱨ ᱚᱱᱠᱟᱱ ᱯᱟᱥᱴᱚᱨ ᱨᱮ ᱟᱵᱚ ᱥᱚᱢᱟᱡᱽ ᱛᱚᱨᱚᱯ ᱠᱷᱚᱡ ᱠᱟᱨᱣᱟᱭ ᱟᱹᱰᱤ ᱡᱟᱹᱨᱩᱲᱤ ᱜᱮ ᱛᱟᱵᱚᱱᱟ᱾ ᱡᱚ ᱠᱤ ᱱᱩᱠᱩ ᱥᱚᱢᱟᱡᱽ ᱨᱮ ᱟᱨ ᱢᱤᱫᱴᱮᱱ ᱜᱚᱢᱠᱮ, ᱢᱤᱫᱴᱮᱱ ᱠᱟᱛᱷᱟ ᱞᱤᱧ ᱨᱚᱲᱟ, ᱵᱚᱞᱮ, ᱦᱮᱸ, ᱴᱷᱤᱠ, ᱴᱷᱤᱠ, ᱟᱹᱰᱤ ᱢᱚᱡᱽ᱾ ᱟᱨ ᱵᱚᱞᱮ ᱢᱤᱫᱴᱮᱱ ᱥᱟᱣᱟᱞ ᱟᱨᱦᱚᱸ ᱧᱮᱞ ᱧᱟᱢᱚᱜ ᱠᱟᱱᱟ, ᱢᱚᱱᱳᱡᱽ ᱡᱤ, ᱡᱚ ᱵᱚᱞᱮ ᱤᱥᱟᱹᱭ ᱠᱚᱲᱟ ᱵᱤᱫᱤᱱ ᱠᱩᱲᱤ ᱠᱚ ᱟᱹᱜᱩᱭᱮᱫ ᱠᱚᱣᱟ ᱟᱨ ᱩᱱᱠᱩ ᱠᱚ ᱤᱥᱟᱹᱭ ᱯᱚᱨᱤᱵᱚᱨᱛᱚᱱᱮᱫ ᱠᱚᱣᱟ, ᱟᱭᱢᱟ ᱡᱟᱭᱜᱟ ᱨᱮ ᱱᱤᱭᱟᱹ ᱧᱮᱞ ᱧᱟᱢ ᱠᱟᱱᱟ᱾ ᱱᱤᱭᱟᱹ ᱵᱟᱨᱮᱛᱮ ᱟᱵᱮᱱ ᱪᱮᱫ ᱵᱮᱱ ᱢᱮᱱ ᱠᱮᱭᱟ? ᱵᱚᱞᱮ ᱱᱤᱭᱟᱹ ᱵᱟᱨᱮᱛᱮ ᱤᱧ ᱫᱚ ᱱᱤᱭᱟᱹᱧ ᱢᱮᱱᱟ, ᱵᱚᱞᱮ ᱡᱩᱫᱤ ᱠᱚᱲᱟᱣᱟᱜ ᱜᱷᱟᱨᱚᱸᱡᱽ ᱡᱟᱦᱟᱸᱭ ᱜᱮ, ᱵᱚᱞᱮ ᱠᱚᱲᱟᱣᱟᱜ ᱜᱷᱟᱨᱚᱸᱡᱽ ᱨᱮ ᱦᱤᱡᱩᱜ ᱠᱟᱱ ᱠᱷᱟᱡ ᱡᱟᱦᱟᱸᱭᱴᱟᱜ ᱠᱩᱲᱤ ᱜᱮ, ᱛᱚᱵᱮ ᱫᱚ ᱩᱱᱤ ᱫᱚ ᱠᱚᱲᱟᱣᱟᱜ ᱚᱱᱩᱥᱟᱨ ᱛᱮ ᱪᱟᱞᱟᱜ ᱦᱩᱭᱩᱜ ᱛᱟᱭᱟ᱾ ᱡᱚ ᱠᱚᱲᱟ ᱚᱠᱟᱴᱟᱜ ᱜᱷᱟᱨᱚᱸᱡᱽ ᱨᱮ ᱢᱮᱱᱟᱭ, ᱛᱚ ᱚᱱᱟ ᱞᱮᱠᱟᱛᱮ ᱩᱱᱤ ᱪᱟᱞᱟᱣ ᱵᱮᱱᱟᱣ ᱦᱩᱭᱩᱜ ᱛᱟᱭᱟ᱾ ᱟᱨ ᱱᱤᱭᱟᱹ ᱫᱚ ᱵᱟᱞᱟᱝ ᱢᱮᱱ ᱠᱮᱭᱟ ᱵᱚᱞᱮ ᱵᱤᱫᱤᱱ ᱠᱩᱲᱤ ᱠᱟᱱ ᱠᱷᱟᱡ ᱠᱚ ᱵᱤᱫᱤᱱ ᱠᱮᱫᱮᱭᱟ ᱠᱚ ᱢᱮᱱᱛᱮ᱾ ᱦᱟᱯᱮ, ᱦᱟᱯᱮ ᱜᱚᱝᱠᱮ, ᱦᱟᱯᱮ, ᱦᱟᱯᱮ, ᱢᱩᱪᱟᱹᱫ᱾ ᱦᱮᱸ᱾ ᱜᱚᱝᱠᱮ, ᱩᱥᱟᱹᱨᱟ ᱩᱥᱟᱹᱨᱟ ᱛᱮᱞᱟᱝ ᱥᱟᱣᱟᱞ ᱞᱟᱝ ᱫᱚᱦᱚᱭᱟ, ᱠᱷᱟᱡ ᱟᱹᱰᱤ ᱴᱟᱭᱤᱢ ᱠᱚᱢ ᱜᱮᱭᱟ᱾ ᱟᱨ ᱱᱚᱰᱮ ᱦᱚᱸ ᱧᱮᱞᱚᱜ ᱠᱟᱱᱟ, ᱵᱚᱞᱮ ᱟᱵᱚ ᱥᱚᱢᱟᱡᱽ ᱛᱟᱞᱟᱨᱮ ᱚᱠᱚᱭᱴᱟᱜ ᱵᱤᱫᱤᱱ ᱠᱚᱲᱟ ᱠᱟᱱᱟᱭ, ᱤᱥᱟᱹᱭ ᱠᱩᱲᱤ ᱟᱹᱜᱩᱭᱮᱫᱮ ᱠᱷᱟᱡ, ᱩᱱᱤ ᱫᱚᱭ, ᱟᱠᱚ ᱩᱱᱤ ᱠᱚᱲᱟ ᱦᱚᱸᱭ ᱤᱥᱟᱹᱭ ᱜᱮᱭᱟᱭ᱾ ᱤᱥᱟᱹᱭ ᱠᱩᱲᱤ ᱠᱟᱱ ᱠᱷᱟᱡ ᱩᱱᱤ ᱠᱚᱲᱟ ᱦᱚᱸᱭ ᱤᱥᱟᱹᱭ ᱜᱮᱭᱟ᱾ ᱤᱥᱟᱹᱭ ᱠᱷᱟᱡ ᱛᱚᱵᱮᱧ ᱵᱟᱯᱞᱟᱜᱼᱟ, ᱵᱟᱠᱷᱟᱡ ᱵᱟᱹᱧ ᱵᱟᱯᱞᱟᱜᱼᱟ᱾ ᱱᱤᱭᱟᱹ ᱪᱮᱫ ᱞᱮᱠᱟᱢ ᱧᱮᱞ ᱧᱟᱢ ᱮᱫᱟ? ᱱᱤᱭᱟᱹ ᱫᱚ ᱱᱚᱝᱠᱟ ᱫᱚ ᱵᱟᱝ ᱠᱟᱱᱟ, ᱱᱤᱭᱟᱹ ᱫᱚ ᱟᱯᱱᱟᱨᱟᱜ ᱤᱪᱪᱷᱟ ᱠᱟᱱᱟ᱾ ᱟᱨ ᱱᱚᱝᱠᱟ ᱫᱚ ᱠᱤᱥᱤ ᱛᱚᱨᱟ ᱨᱮᱭᱟᱜ ᱠᱳᱭ ᱫᱟᱵᱟᱣ ᱵᱟᱹᱱᱩᱜᱼᱟ᱾ ᱟᱨ ᱱᱚᱝᱠᱟ ᱫᱟᱵᱟᱣ ᱟᱜᱟᱨ ᱠᱚ ᱡᱟᱦᱟᱸᱭ ᱠᱚ ᱮᱢᱮᱫ ᱠᱟᱱ ᱠᱷᱟᱡ, ᱛᱚᱵᱮ ᱩᱱᱠᱩ ᱨᱮ ᱠᱟᱨᱣᱟᱭ ᱡᱟᱹᱨᱩᱲᱤ ᱜᱮ ᱛᱟᱵᱚᱱᱟ᱾ ᱪᱮᱫᱟᱜ ᱜᱚᱝᱠᱮ, ᱱᱤᱭᱟᱹᱧ ᱧᱮᱞ ᱟᱠᱟᱫᱟ ᱛᱚᱨᱮ ᱤᱧ ᱦᱟᱹᱠᱤᱠᱟᱛ ᱱᱤᱭᱟᱹ ᱫᱚᱧ ᱧᱮᱞ ᱟᱠᱟᱫᱟ, ᱡᱚᱵ ᱚᱠᱚᱭᱴᱟᱜ ᱢᱤᱫ ᱫᱤᱱ ᱠᱚᱲᱟ ᱤᱥᱟᱹᱭ ᱠᱩᱲᱤ ᱟᱹᱜᱩᱭᱮᱫᱮᱭᱟ, ᱩᱱᱤ ᱫᱚ ᱯᱚᱨᱤᱵᱚᱨᱛᱚᱱ ᱦᱚᱪᱚᱭᱮᱭᱟ, ᱛᱚᱵᱮ ᱟᱱᱮ ᱜᱮ ᱫᱚᱦᱚ ᱛᱟᱦᱮᱱᱟᱭ, ᱵᱟᱠᱷᱟᱡ ᱵᱟᱭ ᱛᱟᱦᱮᱱᱟ᱾ ᱵᱚᱞᱮ ᱱᱤᱭᱟᱹ ᱫᱷᱚᱨᱚᱢ ᱵᱚᱫᱚᱞ ᱫᱚ ᱟᱯᱱᱟᱨᱟᱜ ᱢᱚᱱᱮ ᱨᱮᱭᱟᱜ ᱤᱪᱪᱷᱟ ᱠᱟᱱᱟ, ᱟᱨ ᱥᱮ ᱟᱯᱱᱟᱨᱟᱜ ᱯᱟᱹᱛᱭᱟᱹᱣ ᱞᱮᱠᱟᱛᱮ ᱫᱷᱚᱨᱚᱢ ᱠᱚ ᱵᱚᱫᱚᱞᱮᱫ ᱠᱟᱱᱟ᱾ ᱢᱮᱱᱠᱷᱟᱱ ᱢᱤᱫᱴᱮᱡ ᱠᱩᱲᱤ ᱜᱤᱫᱽᱨᱟᱹ ᱤᱫᱤ ᱠᱟᱛᱮ ᱵᱚᱞᱮ ᱫᱷᱚᱨᱚᱢᱤᱧ ᱵᱚᱫᱚᱞᱮᱫ ᱠᱟᱹᱱᱟᱹᱧ, ᱛᱚ ᱱᱤᱭᱟᱹ ᱫᱚ ᱵᱚᱞᱮ ᱫᱷᱚᱨᱚᱢ ᱵᱤᱨᱩᱫᱷ ᱦᱚᱸ ᱠᱟᱱᱟ ᱱᱤᱭᱟᱹ ᱫᱚ᱾ ᱵᱤᱞᱠᱩᱞ᱾ ᱜᱚᱝᱠᱮ, ᱟᱨ ᱱᱮᱛᱟᱨ ᱪᱮᱫ ᱱᱤᱛᱚᱜ ᱠᱟᱱ ᱠᱟᱛᱷᱟ ᱢᱟ ᱮᱱᱛᱮ ᱩᱱᱤᱭᱟᱜ ᱫᱷᱚᱨᱚᱢ ᱠᱮ ᱠᱷᱤᱞᱟᱯ ᱦᱚᱸ ᱠᱟᱱ ᱛᱟᱭᱟ᱾ ᱦᱮᱸ, ᱠᱟᱛᱷᱟ, ᱦᱮᱸ, ᱠᱟᱛᱷᱟ ᱢᱟ ᱟᱭᱢᱟ ᱰᱷᱮᱨ ᱢᱮᱱᱟᱜ ᱛᱟᱞᱟᱝᱟ, ᱟᱭᱢᱟ ᱰᱷᱮᱨ ᱥᱟᱣᱟᱞ ᱢᱮᱱᱟᱜᱼᱟ, ᱟᱭᱢᱟ ᱰᱷᱮᱨ ᱠᱟᱛᱷᱟ ᱢᱮᱱᱟᱜᱼᱟ, ᱞᱮᱠᱤᱱ ᱴᱟᱭᱤᱢ ᱦᱚᱸ ᱠᱚᱢ ᱜᱮ ᱛᱟᱞᱟᱝᱟ᱾ ᱢᱩᱪᱟᱹᱫ ᱢᱩᱪᱟᱹᱫ ᱨᱮ ᱚᱠᱚᱭ ᱠᱚ ᱱᱤᱝᱠᱟ ᱛᱮ, ᱪᱮᱫ ᱢᱮᱛᱟᱣ ᱢᱮᱱ ᱠᱚᱣᱟ ᱥᱚᱢᱟᱡᱽ ᱨᱮᱱ ᱦᱚᱲ ᱱᱤᱛᱚᱜ ᱢᱮᱱᱟᱜ ᱠᱚᱣᱟ, ᱡᱟᱫᱟᱛᱟᱨ ᱧᱮᱞᱚᱜ ᱠᱟᱱᱟ ᱤᱥᱟᱹᱭ ᱥᱚᱢᱟᱡᱽ ᱨᱮᱱ ᱜᱮ ᱮᱴᱟᱜ ᱥᱚᱢᱟᱡᱽ ᱨᱮᱠᱚ ᱡᱟᱶᱟᱭᱮᱫ ᱠᱚᱣᱟ ᱢᱚᱡᱽ ᱛᱮᱫᱚ ᱫᱷᱩᱢᱫᱷᱟᱢ ᱛᱮ᱾ ᱱᱤᱭᱟᱹ ᱫᱚ ᱟᱵᱚ ᱥᱚᱢᱟᱡᱽ ᱨᱮᱭᱟᱜ ᱠᱚᱢᱡᱳᱨᱤ ᱠᱟᱱ ᱛᱟᱵᱚᱱᱟ᱾ ᱱᱤᱭᱟᱹ ᱟᱵᱚᱣᱟᱜ ᱥᱟᱱᱛᱟᱞ ᱥᱚᱢᱟᱡᱽ ᱨᱮᱭᱟᱜ ᱱᱤᱭᱟᱹ ᱫᱚ ᱟᱹᱰᱤ ᱞᱟᱹᱴᱩ ᱰᱷᱤᱞᱟᱭ ᱠᱟᱱ ᱛᱟᱵᱚᱱᱟ᱾ ᱵᱚᱞᱮ ᱦᱚᱲ ᱡᱟᱦᱟᱸᱴᱟᱜ ᱫᱷᱚᱨᱚᱢ ᱠᱚ ᱯᱟᱸᱡᱟᱭ, ᱟᱯᱚᱛᱛᱤ ᱵᱟᱹᱱᱩᱜᱼᱟ, ᱢᱮᱱᱠᱷᱟᱱ ᱟᱵᱚᱣᱟᱜ ᱡᱚ ᱵᱟᱯᱞᱟ ᱢᱮᱱᱟᱜ ᱛᱟᱵᱚᱱ, ᱟᱵᱚᱣᱟᱜ ᱡᱚ ᱠᱨᱤᱭᱟᱠᱚᱨᱚᱢ ᱢᱮᱱᱟᱜ ᱛᱟᱵᱚᱱ, ᱚᱱᱟ ᱫᱚ ᱟᱵᱚᱣᱟᱜ ᱥᱚᱢᱟᱡᱽ ᱨᱮᱜᱮ ᱦᱩᱭᱩᱜ ᱡᱟᱹᱨᱩᱲ ᱠᱟᱱ ᱛᱟᱵᱚᱱᱟ, ᱯᱚᱨᱡᱟᱹᱛ ᱛᱩᱞᱩᱡ ᱫᱚ ᱵᱟᱝ ᱦᱩᱭᱩᱜ ᱡᱟᱹᱨᱩᱲ ᱠᱟᱱᱟ᱾ ᱪᱮᱫᱟᱜ ᱡᱮ ᱯᱚᱨᱡᱟᱹᱛ ᱨᱮ ᱪᱟᱞᱟᱣ ᱠᱟᱛᱮ, ᱯᱚᱨᱡᱟᱹᱛ ᱨᱮ ᱡᱟᱶᱟᱭ ᱠᱟᱛᱮ, ᱵᱚᱞᱮ ᱟᱵᱚ ᱫᱷᱚᱨᱚᱢ ᱵᱤᱥᱮᱥ ᱨᱮᱫᱚ ᱵᱟᱝ, ᱢᱮᱱᱠᱷᱟᱱ ᱯᱩᱨᱟᱹ ᱥᱟᱱᱛᱟᱞ ᱥᱚᱢᱟᱡᱽ ᱨᱮ ᱟᱵᱚ ᱦᱟᱹᱱᱤ ᱯᱚᱦᱚᱸᱪᱟᱣ ᱵᱚᱱ ᱠᱟᱱᱟ᱾ ᱟᱫᱚ ᱚᱱᱟ ᱤᱭᱟᱹᱛᱮ ᱟᱵᱚ ᱥᱚᱢᱟᱡᱽ ᱵᱷᱤᱛᱨᱤ ᱨᱮᱜᱮ ᱵᱟᱯᱞᱟᱜ ᱦᱩᱭᱩᱜ ᱚᱱᱟ ᱪᱮᱫ ᱟᱵᱚᱣᱟᱜ ᱥᱚᱢᱟᱡᱽ ᱵᱷᱤᱛᱨᱤ ᱨᱮ ᱪᱮᱫ ᱚᱱᱠᱟᱱ ᱠᱚᱲᱟ ᱵᱟᱹᱱᱩᱜ ᱠᱚᱣᱟ? ᱵᱟᱹᱧ ᱢᱮᱱᱫᱟ ᱵᱚᱞᱮ ᱟᱢ ᱵᱤᱫᱤᱱ ᱨᱮ ᱡᱟᱶᱟᱭᱮᱢ, ᱢᱮᱱᱠᱷᱟᱱ ᱟᱵᱚᱣᱟᱜ ᱥᱟᱱᱛᱟᱞ ᱥᱚᱢᱟᱡᱽ ᱨᱮᱦᱚᱸ ᱤᱥᱟᱹᱭ ᱠᱚᱲᱟ ᱠᱚ ᱢᱮᱱᱟᱜ ᱠᱚ ᱛᱟᱵᱚᱱᱟ, ᱤᱥᱟᱹᱭ ᱵᱚᱭᱦᱟ ᱠᱚ ᱢᱮᱱᱟᱜ ᱛᱟᱵᱚᱱᱟ, ᱥᱮ ᱮᱴᱟᱜ ᱮᱴᱟᱜ ᱫᱷᱚᱨᱚᱢ ᱨᱮᱱ ᱦᱚᱸ ᱢᱮᱱᱟᱜ ᱠᱚ ᱛᱟᱵᱚᱱᱟ᱾ ᱟᱨ ᱟᱵᱚ ᱥᱟᱱᱛᱟᱞ ᱥᱚᱢᱟᱡᱽ ᱛᱟᱞᱟ ᱨᱮᱜᱮ ᱱᱤᱭᱟᱹ ᱵᱟᱯᱞᱟ ᱦᱚᱸ ᱦᱩᱭᱩᱜ ᱡᱟᱹᱨᱩᱲ ᱠᱟᱱ ᱛᱟᱵᱚᱱᱟ᱾ ᱱᱤᱭᱟᱹ ᱠᱚ ᱢᱮᱱᱟ ᱵᱚᱞᱮ ᱤᱥᱟᱹᱭ ᱥᱚᱢᱟᱡᱽ ᱫᱚ ᱮᱴᱟᱜ ᱥᱚᱢᱟᱡᱽ ᱠᱟᱱᱟ, ᱥᱟᱱᱛᱟᱲ ᱥᱚᱢᱟᱡᱽ ᱠᱷᱚᱡ, ᱱᱤᱭᱟᱹ ᱦᱚᱸᱠᱚ ᱢᱮᱱ ᱧᱟᱢ ᱮᱫᱟ᱾ ᱪᱮᱫ ᱞᱮᱠᱟᱢ ᱢᱮᱱ ᱠᱮᱭᱟ? ᱱᱤᱭᱟᱹ ᱵᱚᱞᱮ ᱵᱟᱠᱚ ᱢᱮᱱᱟ ᱤᱥᱟᱹᱭ ᱥᱚᱢᱟᱡᱽ ᱠᱟᱱ ᱛᱟᱞᱮᱭᱟ, ᱥᱟᱱᱛᱟᱲ ᱥᱚᱢᱟᱡᱽ ᱫᱚ ᱟᱞᱚᱜ ᱠᱟᱱᱟ, ᱤᱥᱟᱹᱭ ᱥᱚᱢᱟᱡᱽ ᱨᱮᱱ ᱦᱚᱲ ᱠᱟᱱᱟᱞᱮ ᱟᱞᱮ᱾ ᱟᱨ ᱡᱟᱦᱟᱸᱭ ᱴᱷᱮᱡ ᱜᱮ ᱤᱥᱟᱹᱭ ᱥᱚᱢᱟᱡᱽ ᱨᱮᱱ ᱦᱚᱲ ᱡᱟᱦᱟᱸᱭ ᱴᱷᱮᱡ ᱜᱮᱠᱚ ᱡᱟᱶᱟᱭ ᱫᱟᱲᱮᱭᱟᱠᱚᱣᱟ, ᱱᱤᱭᱟᱹ ᱦᱚᱸᱠᱚ ᱢᱮᱱ ᱦᱚᱪᱚ ᱫᱟᱲᱮᱭᱟᱜᱼᱟ, ᱢᱮᱱ ᱠᱮᱭᱟ᱾ ᱵᱚᱞᱮ ᱥᱟᱹᱨᱤᱜᱮ ᱟᱢ ᱦᱚᱸ ᱦᱩᱭ ᱫᱟᱲᱮᱭᱟᱜᱼᱟ ᱟᱸᱡᱚᱢ ᱟᱸᱡᱚᱢ ᱛᱮ ᱥᱮ ᱵᱟᱝ ᱫᱚ ᱵᱟᱰᱟᱭ ᱛᱩᱞᱩᱡ ᱠᱩᱞᱤ ᱛᱮ ᱱᱤᱭᱟᱹᱢ ᱜᱟᱹᱞᱛᱤᱭᱮᱫ ᱠᱟᱱᱟ᱾ ᱵᱚᱞᱮ ᱤᱥᱟᱹᱭ ᱫᱚ ᱫᱷᱚᱨᱚᱢ ᱠᱟᱱᱟ, ᱱᱤᱭᱟᱹ ᱫᱚ ᱥᱚᱢᱟᱡᱽ ᱫᱚ ᱵᱟᱝ ᱠᱟᱱᱟ᱾ ᱟᱨ ᱥᱟᱹᱨᱤᱜᱮ ᱟᱢ ᱦᱚᱸ ᱠᱩᱞᱤ ᱨᱮ ᱯᱟᱥᱮᱡ ᱱᱤᱭᱟᱹ ᱦᱩᱫᱤᱥ ᱨᱮᱢ ᱯᱷᱟᱸᱥᱟᱜ ᱠᱟᱱᱟ, ᱵᱚᱞᱮ ᱱᱤᱛᱚᱜ ᱵᱟᱹᱭ ᱵᱟᱹᱭ ᱛᱮ ᱚᱱᱟ ᱤᱥᱟᱹᱭ ᱫᱷᱚᱨᱚᱢ ᱫᱚ ᱱᱤᱛᱚᱜ ᱤᱥᱟᱹᱭ ᱥᱚᱢᱟᱡᱽ ᱵᱮᱱᱟᱣ ᱥᱮᱫ ᱠᱚ ᱠᱩᱨᱩᱢᱩᱴᱩ ᱟᱠᱟᱫᱟ᱾ ᱢᱮᱱᱠᱷᱟᱱ ᱤᱥᱟᱹᱭ ᱫᱚ ᱥᱚᱢᱟᱡᱽ ᱫᱚ ᱵᱟᱝ ᱠᱟᱱᱟ, ᱤᱥᱟᱹᱭ ᱫᱚ ᱢᱤᱫᱴᱮᱡ ᱫᱷᱚᱨᱚᱢ ᱠᱟᱱᱟ᱾ ᱟᱫᱚ ᱥᱟᱱᱛᱟᱞ ᱥᱚᱢᱟᱡᱽ ᱵᱷᱤᱛᱨᱤ ᱨᱮ ᱟᱭᱢᱟ ᱞᱮᱠᱟᱱ ᱫᱷᱚᱨᱚᱢ ᱢᱟᱱᱟᱣ ᱦᱚᱲ ᱢᱮᱱᱟᱜ ᱠᱚ ᱛᱟᱵᱚᱱᱟ, ᱟᱢᱮᱢ ᱫᱷᱚᱨᱚᱢ ᱫᱟᱲᱮᱭᱟᱜ ᱠᱟᱱᱟ, ᱢᱮᱱᱠᱷᱟᱱ ᱟᱵᱚᱣᱟᱜ ᱜᱚᱡᱚᱜ ᱵᱩᱨᱩᱜ ᱟᱨ ᱵᱟᱯᱞᱟᱜ ᱫᱚ ᱟᱵᱚ ᱥᱚᱢᱟᱡᱽ ᱵᱷᱤᱛᱨᱤ ᱨᱮᱜᱮ ᱦᱩᱭᱩᱜ ᱡᱟᱹᱨᱩᱲ ᱠᱟᱱ ᱛᱟᱵᱚᱱᱟ, ᱚᱠᱟ ᱫᱚ ᱟᱵᱚᱣᱟᱜ ᱥᱟᱱᱛᱟᱞ ᱥᱚᱢᱟᱡᱽ ᱵᱷᱤᱛᱨᱤ ᱨᱮ᱾ ᱜᱚᱢᱠᱮ, ᱱᱤᱭᱟᱹ ᱫᱚ ᱡᱚ ᱥᱟᱣᱟᱞ ᱠᱟᱱ, ᱱᱤᱭᱟᱹ ᱫᱚ ᱵᱟᱝ ᱠᱟᱱᱟ᱾ ᱟᱨ ᱱᱤᱭᱟᱹ ᱦᱟᱯᱮ, ᱟᱵᱮᱱ ᱵᱮᱱ ᱢᱮᱱᱫᱟ ᱥᱟᱨ, ᱱᱤᱭᱟᱹ ᱵᱮᱱᱟᱣ ᱫᱟᱵᱮᱱ ᱵᱟᱝ, ᱱᱤᱭᱟᱹ ᱫᱚ ᱢᱤᱫ ᱟᱸᱡᱚᱢ ᱟᱠᱟᱱᱟ, ᱤᱥᱟᱹᱭ ᱦᱚᱲ ᱴᱷᱮᱱ ᱜᱮ ᱢᱮᱱᱫᱟ ᱟᱞᱮ ᱤᱥᱟᱹᱭ ᱥᱚᱢᱟᱡᱽ ᱠᱟᱱ ᱛᱟᱞᱮᱭᱟ, ᱱᱤᱝᱠᱟ ᱟᱸᱡᱚᱢ ᱟᱠᱟᱱᱟ᱾ ᱟᱭᱢᱟ ᱰᱷᱮᱨ ᱤᱭᱩᱴᱩᱵᱟᱨ ᱱᱤᱭᱟᱹ ᱠᱚ ᱢᱮᱱᱫᱟ ᱟᱞᱮ ᱤᱥᱟᱹᱭ ᱥᱚᱢᱟᱡᱽ, ᱱᱤᱝᱠᱟ ᱠᱚ ᱢᱮᱱ ᱟᱠᱟᱫᱟ᱾ ᱤᱧᱟᱹᱜ ᱫᱚ ᱠᱟᱛᱷᱟ ᱫᱚ ᱵᱟᱝ ᱠᱟᱱᱟ ᱱᱤᱭᱟᱹ ᱫᱚ᱾ ᱥᱚᱢᱟᱡᱽ ᱫᱚ ᱵᱟᱝ ᱠᱟᱱᱟ, ᱤᱥᱟᱹᱭ ᱥᱚᱢᱟᱡᱽ ᱫᱚ ᱵᱟᱝ ᱠᱟᱱᱟ, ᱤᱥᱟᱹᱭ ᱫᱚ ᱫᱷᱚᱨᱚᱢ ᱠᱟᱱᱟ᱾ ᱤᱥᱟᱹᱭ ᱫᱚ ᱫᱷᱚᱨᱚᱢ ᱠᱟᱱᱟ, ᱟᱨ ᱚᱱᱟ ᱫᱷᱚᱨᱚᱢ ᱫᱚ ᱥᱚᱢᱟᱡᱽ ᱵᱮᱱᱟᱣ ᱨᱮᱭᱟᱜ ᱫᱚ ᱵᱟᱵᱚᱱ ᱠᱳᱥᱤᱥ ᱢᱟ᱾ ᱤᱥᱟᱹᱭ ᱫᱚ ᱫᱷᱚᱨᱚᱢ ᱠᱟᱱᱟ, ᱚᱱᱟ ᱫᱚ ᱥᱚᱢᱟᱡᱽ ᱵᱮᱱᱟᱣ ᱨᱮᱭᱟᱜ ᱵᱟᱵᱚᱱ ᱠᱳᱥᱤᱥ ᱢᱟ᱾ ᱟᱹᱰᱤ ᱥᱟᱨᱦᱟᱣ ᱢᱚᱱᱳᱡᱽ ᱜᱚᱢᱠᱮ᱾ ᱱᱤᱛᱚᱜ ᱡᱤᱛᱱᱟ ᱵᱷᱤ ᱧᱮᱧᱮᱞᱤᱭᱟᱹ ᱦᱚᱲ ᱦᱮᱱᱟᱜ ᱯᱮᱭᱟ, ᱱᱤᱛ ᱦᱟᱹᱵᱤᱡ ᱯᱮ ᱧᱮᱞ ᱠᱟᱜ ᱠᱷᱟᱡ ᱫᱚ ᱥᱟᱹᱦᱤ ᱟᱨ ᱜᱟᱞᱟᱛ ᱯᱮ ᱧᱮᱞ ᱴᱷᱤᱠ ᱠᱮᱫᱟ᱾ ᱚᱱᱟ ᱞᱮᱠᱟᱛᱮ ᱢᱚᱱᱳᱡᱽ ᱢᱩᱨᱢᱩ ᱜᱚᱢᱠᱮ ᱡᱚ ᱵᱚᱞᱮ ᱱᱤᱭᱟᱹ ᱵᱤᱦᱟᱨ ᱠᱷᱚᱡ ᱠᱮᱱᱫᱨᱤᱭᱚ ᱥᱚᱫᱚᱥᱥᱚ ᱠᱟᱱ ᱛᱟᱵᱚᱱᱟ, ᱠᱟᱛᱷᱟ ᱪᱮᱫ ᱞᱮᱠᱟ ᱯᱮ ᱟᱸᱡᱚᱢ ᱠᱮᱫ ᱛᱟᱭᱟ? ᱛᱤᱱᱟᱹᱜ ᱯᱟᱨᱯᱷᱮᱠᱴ ᱮ ᱨᱚᱲ ᱠᱮᱫᱟ ᱥᱚᱢᱟᱡᱽ ᱯᱨᱚᱛᱤ ᱥᱮ ᱟᱵᱚᱣᱟᱜ ᱜᱷᱟᱨᱚᱸᱡᱽ ᱯᱨᱚᱛᱤ᱾ ᱟᱨ ᱪᱮᱫ ᱠᱚ ᱥᱟᱹᱦᱤ ᱨᱚᱲ ᱠᱮᱫᱟ, ᱵᱟᱭ ᱨᱚᱲ ᱠᱮᱫᱟ, ᱚᱱᱟ ᱟᱯᱮ ᱠᱚᱢᱮᱱᱴ ᱢᱟᱫᱽᱫᱷᱚᱢ ᱯᱮ ᱞᱟᱹᱭᱟ᱾ ᱟᱨ ᱱᱤᱭᱟᱹ ᱪᱮᱱᱮᱞ ᱡᱚ ᱠᱟᱱ ᱟᱯᱮ ᱥᱟᱯᱳᱨᱴ ᱯᱮ ᱮᱢᱚᱜᱼᱟ, ᱜᱚᱲᱚ ᱯᱮ ᱮᱢᱚᱜᱼᱟ, ᱪᱮᱫᱟᱜ ᱟᱭᱢᱟ ᱞᱮᱠᱟᱱ ᱥᱟᱣᱟᱞᱮ ᱯᱟᱭᱫᱟᱭᱟ ᱥᱚᱢᱟᱡᱽ ᱛᱟᱞᱟᱨᱮ᱾ ᱚᱱᱟ ᱞᱮᱠᱟᱛᱮ ᱟᱜᱟᱨ ᱯᱮ ᱜᱚᱲᱚ ᱥᱟᱯᱳᱨᱴᱚᱜ ᱠᱟᱱ ᱠᱷᱟᱡ, ᱚᱱᱟ ᱫᱚ ᱤᱧ ᱦᱚᱸ ᱢᱤᱫᱴᱮᱱ ᱢᱚᱱᱳᱵᱚᱞ ᱵᱟᱲᱦᱟᱣ ᱛᱤᱧᱟᱹ, ᱟᱯᱮ ᱥᱚᱢᱟᱡᱽ, ᱟᱵᱚ ᱥᱚᱢᱟᱡᱽ ᱨᱮ ᱢᱚᱡᱽ ᱢᱚᱡᱽ ᱠᱟᱛᱷᱟ, ᱢᱚᱡᱽ ᱢᱚᱡᱽ ᱵᱷᱤᱰᱤᱭᱳ ᱞᱮᱠᱟᱛᱮᱧ ᱟᱹᱜᱩ ᱫᱟᱲᱮᱭᱟᱜᱼᱟ᱾ ᱢᱟ ᱛᱚᱵᱮ, ᱥᱟᱱᱟᱢ ᱠᱚ ᱱᱤᱭᱟᱹ NH news ᱛᱟᱞᱟᱨᱮ ᱥᱟᱱᱟᱢ ᱠᱚ ᱥᱟᱹᱜᱩᱱ ᱡᱚᱦᱟᱨ᱾